ᱟᱹᱰᱤ ᱪᱟᱹᱞᱤ ᱫᱮᱠᱷᱚ, ᱯᱟᱴᱚᱱ ᱯᱟᱴᱚᱱ ᱪᱟᱹᱞᱤ᱾ साला कुत्ता हो सुन, ताव देख, वो माने ओरिजिनल वही। ᱫᱟᱜ ᱮ ᱡᱚᱨᱚᱭᱮᱫ ᱦᱮᱸ ᱥᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱵᱟᱝ ᱪᱟᱹᱞᱩᱜ ᱠᱟᱱᱟ, ᱴᱟᱣᱟᱨ ᱵᱟᱭ ᱧᱟᱢ ᱠᱟᱱᱟ᱾ ᱴᱟᱣᱟᱨ ᱵᱟᱭ ᱧᱟᱢ ᱠᱟᱱᱟ᱾ ᱡᱚᱦᱟᱨ ᱜᱮ᱾ ᱡᱚᱦᱟᱨ ᱜᱮ ᱢᱳᱵᱟᱭᱤᱞ ᱠᱚ, ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ Thank you. ᱠᱷᱩᱵ ᱫᱟᱜᱮᱜᱼᱟᱭ, ᱠᱷᱩᱵ ᱡᱟᱹᱯᱩᱫᱮᱜᱼᱟᱭ᱾ ᱫᱟᱜᱮᱜᱼᱟᱭ᱾ ᱦᱤᱡᱩᱜ ᱛᱟᱵᱚᱱ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱩᱥᱟᱹᱨᱟ ᱜᱮ᱾ ᱚᱯᱷᱤᱥ ᱨᱮ᱾ ᱟᱪᱪᱷᱟ, ᱚᱯᱷᱤᱥ ᱨᱮ᱾ ᱟᱪᱪᱷᱟ, ᱚᱱᱛᱮ ᱥᱮᱨᱢᱟ ᱡᱟᱹᱲᱤᱭᱮᱜᱼᱟ ᱥᱮ ᱵᱟᱝ ᱜᱮ? ᱟᱨ ᱚᱱᱛᱮ ᱥᱮᱨᱢᱟ ᱡᱟᱹᱲᱤᱭᱮᱜᱼᱟᱭ ᱥᱮ ᱵᱟᱝ ᱜᱮ ᱟᱨ? ᱟᱪᱪᱷᱟ, ᱟᱨ ᱡᱚᱢ ᱵᱟᱲᱟ ᱠᱚ ᱦᱩᱭ ᱠᱟᱱᱟ ᱥᱮ ᱵᱟᱝ ᱜᱮ? ᱟᱪᱪᱷᱟ᱾ ᱢᱟᱱᱮ ᱡᱚᱢ ᱠᱚᱫᱚ ᱵᱟᱝ ᱦᱩᱭ ᱠᱟᱱᱟ? ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱯᱟᱨᱵᱚᱛᱤ ᱦᱟᱸᱥᱫᱟ, ᱡᱚᱦᱟᱨ ᱜᱮ᱾ ᱚᱠᱟ ᱠᱷᱚᱱ ᱵᱮᱱ ᱞᱟᱹᱭ? ᱟᱪᱪᱷᱟ, ᱞᱟᱹᱭ ᱢᱮ, ᱪᱮᱫ ᱞᱮᱠᱟ ᱢᱮᱱᱟᱜ ᱢᱮᱭᱟ, ᱯᱟᱨᱵᱚᱛᱤ ᱦᱟᱸᱥᱫᱟ? ᱥᱟᱹᱨᱤ ᱥᱮ? ᱩᱱᱟᱹᱜ ᱟᱸᱴ ᱫᱚ ᱵᱟᱝ ᱜᱮ ᱯᱟᱞᱮᱫ ᱪᱚᱝ᱾ ᱩᱱᱟᱹᱜ ᱟᱸᱴ ᱫᱚ ᱵᱟᱝ ᱜᱮ ᱯᱟᱞᱮᱫ ᱪᱚᱝ᱾ ᱟᱨ ᱯᱟᱨᱵᱚᱛᱤ ᱦᱟᱸᱥᱫᱟ, ᱚᱱᱛᱮ ᱫᱚ ᱟᱯᱮ ᱚᱱᱛᱮ ᱫᱚ ᱥᱮᱨᱢᱟ ᱡᱟᱹᱲᱤᱭᱮᱜᱼᱟ ᱥᱮ ᱵᱟᱝ ᱜᱮ? ᱟᱪᱪᱷᱟ, ᱯᱟᱨᱵᱚᱛᱤ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱢᱳᱵᱟᱭᱤᱞ ᱠᱩᱞ ᱛᱮᱦᱮᱧ ᱫᱚ ᱢᱟᱢᱟ, ᱢᱟᱱᱮ ᱦᱟᱛᱚᱢ ᱚᱲᱟᱜ ᱤᱧ ᱦᱮᱡ ᱟᱠᱟᱱᱟ᱾ ᱟᱫᱚ ᱦᱟᱛᱚᱢ ᱚᱲᱟᱜ ᱱᱚᱰᱮ ᱠᱚ ᱵᱟᱦᱟᱜ ᱠᱟᱱᱟ ᱠᱚ, ᱛᱚ ᱱᱚᱰᱮ ᱦᱮᱡ ᱦᱩᱭ ᱠᱟᱱᱟ᱾ ᱦᱟᱛᱚᱢ ᱚᱲᱟᱜ᱾ ᱨᱚᱵᱤ ᱨᱟᱡᱽ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱦᱳᱭ᱾ ᱟᱨ ᱟᱯᱮ ᱠᱚ ᱪᱮᱫ ᱠᱚᱯᱮ ᱪᱤᱠᱟᱹᱭᱮᱫ ᱛᱟᱵᱚᱣᱟ, ᱯᱟᱨᱵᱚᱛᱤ ᱦᱟᱸᱥᱫᱟ? ᱦᱳᱭ, ᱛᱮᱦᱮᱧ ᱫᱚ ᱦᱟᱛᱚᱢ ᱛᱟᱠᱚ ᱠᱚ ᱵᱟᱦᱟᱜ ᱠᱟᱱᱟ, ᱛᱚ ᱟᱫᱚ ᱠᱚ ᱞᱟᱹᱭ ᱞᱮᱭᱟ ᱠᱚ ᱡᱮ ᱦᱤᱡᱩᱜ ᱯᱮ ᱢᱮᱱᱛᱮ, ᱟᱫᱚ ᱦᱟᱛᱚᱢ ᱚᱲᱟᱜ ᱨᱮᱜᱮ ᱱᱤᱛᱚᱜ ᱫᱚ ᱢᱮᱱᱟᱜ ᱞᱮᱭᱟ᱾ ᱢᱟᱱᱮ ᱨᱩᱣᱟᱹᱲ ᱟᱞᱮ ᱱᱤᱛᱚᱜ ᱜᱮ, ᱟᱫᱚ ᱥᱮᱨᱢᱟ ᱡᱟᱹᱲᱤᱭᱮᱜᱼᱟᱭ, ᱟᱫᱚ ᱠᱩᱢᱟᱹᱝ ᱦᱚᱸ ᱠᱟᱹᱴᱤᱡ ᱵᱟᱹᱪᱩᱜ ᱜᱮᱭᱟ ᱱᱤᱛᱚᱜ, ᱛᱚ ᱩᱱᱤ ᱠᱷᱟᱹᱛᱤᱨ ᱱᱤᱛᱚᱜ ᱠᱟᱹᱴᱤᱡ ᱣᱮᱴ ᱨᱮ ᱢᱮᱱᱟᱜ ᱞᱮᱭᱟ, ᱛᱤᱨᱮ ᱦᱤᱡᱩᱜᱼᱟᱭ ᱩᱱᱤ ᱦᱚᱸ ᱡᱟᱦᱮᱨ ᱠᱷᱚᱱ ᱟᱨᱠᱤ᱾ ᱨᱟᱢᱠᱨᱤᱥᱱᱟ, ᱡᱚᱦᱟᱨ ᱜᱮ᱾ ᱨᱟᱢᱠᱨᱤᱥᱱᱟ, ᱦᱟᱛᱚᱢ ᱚᱲᱟᱜ ᱤᱧ ᱦᱮᱡ ᱟᱠᱟᱱᱟ᱾ ᱦᱟᱛᱚᱢ ᱚᱲᱟᱜ ᱨᱮ ᱛᱮᱦᱮᱧ ᱫᱚᱠᱚ ᱵᱟᱦᱟᱜ ᱠᱟᱱᱟ ᱠᱚ᱾ ᱟᱫᱚ ᱱᱚᱰᱮ ᱱᱮᱣᱛᱟ ᱟᱠᱟᱫ ᱞᱮᱭᱟᱭ ᱦᱟᱛᱚᱢ, ᱛᱚ ᱦᱮᱡ ᱦᱩᱭ ᱟᱠᱟᱱᱟ ᱱᱚᱰᱮ᱾ ᱦᱳᱭ, ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱪᱟᱞᱟᱣ ᱵᱟᱭ ᱪᱟᱞᱟᱣ ᱦᱮᱡ ᱮᱥᱮᱫ ᱠᱮᱫᱮᱭᱟ ᱠᱚ᱾ ᱴᱷᱤᱠ ᱜᱮᱭᱟ᱾ ᱱᱤᱛᱚᱜ ᱠᱟᱹᱴᱤᱡ ᱢᱚᱱᱮᱭᱮᱫ ᱟᱹᱧ ᱡᱮ ᱪᱟᱞᱟᱜ ᱟᱹᱧ, ᱠᱤᱱᱛᱩ ᱡᱟᱹᱯᱩᱫᱮᱜᱼᱟ ᱱᱤᱛᱚᱜ, ᱢᱟᱱᱮ ᱵᱟᱨᱦᱮ ᱥᱮᱱ ᱨᱮ, ᱚᱱᱟ ᱠᱷᱟᱹᱛᱤᱨ ᱪᱟᱞᱟᱣ ᱦᱚᱸ ᱵᱟᱝ ᱜᱟᱱᱚᱜ ᱠᱟᱱᱟ᱾ ᱞᱚᱠᱠᱷᱤᱢᱚᱱᱤ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ, ᱞᱚᱠᱠᱷᱤᱢᱚᱱᱤ? ᱠᱮᱴᱤ, ᱡᱚᱦᱟᱨ ᱜᱮ᱾ ᱦᱟᱛᱚᱢ ᱚᱲᱟᱜ ᱫᱚ ᱱᱚᱣᱟ ᱥᱩᱨ ᱠᱚᱨᱮ ᱜᱮ, ᱥᱩᱨ ᱠᱚᱨᱮ ᱜᱮ᱾ ᱢᱟᱱᱮ ᱡᱟᱹᱥᱛᱤ ᱟᱞᱮ ᱚᱲᱟᱜ ᱠᱷᱚᱱ ᱫᱚ ᱡᱟᱹᱥᱛᱤ ᱥᱟᱺᱜᱤᱧ ᱫᱚ ᱵᱟᱝ ᱜᱮ, ᱡᱟᱦᱟᱸ ᱡᱟᱭᱜᱟ ᱨᱮ ᱥᱚᱵ ᱛᱷᱮᱠᱮ ᱯᱷᱮᱢᱟᱥ ᱨᱟᱛ ᱮᱱᱮᱡ ᱦᱩᱭᱩᱜ ᱫᱚ, ᱡᱟᱦᱟᱸ ᱯᱷᱮᱢᱟᱥ ᱨᱟᱛ ᱮᱱᱮᱡ, ᱛᱚ ᱚᱸᱰᱮ᱾ ᱪᱮᱫ ᱠᱟᱹᱢᱤ ᱜᱮᱭᱟ? ᱢᱳᱵᱟᱭᱤᱞ ᱠᱚ᱾ ᱪᱮᱫ ᱠᱟᱹᱢᱤ ᱜᱮᱭᱟ ᱢᱟᱥᱮ ᱞᱟᱹᱭ ᱛᱟᱵᱚ ᱯᱮ? ᱫᱟᱞᱟ ᱵᱟᱹᱵᱩ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ ᱵᱟᱝᱟ, ᱚᱱᱟ ᱵᱟᱵᱮᱨ ᱛᱮᱫ ᱜᱳ, ᱟᱢ ᱫᱚ ᱪᱮᱫ ᱵᱟᱵᱮᱨ ᱨᱮ ᱯᱩᱭᱥᱟᱹ ᱫᱚ? ᱵᱟᱹᱧ ᱵᱩᱡᱷᱟᱹᱣ ᱞᱮᱫ ᱛᱟᱢᱟ᱾ ᱚᱱᱤᱞ ᱦᱮᱢᱵᱨᱚᱢ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱵᱤᱱᱫᱤ ᱢᱟ᱾ ᱴᱷᱤᱠ, ᱯᱟᱨᱥᱮᱞ ᱜᱚᱫ ᱠᱟᱜ ᱛᱟᱵᱚ ᱯᱮ᱾ ᱥᱩᱛᱟᱹᱢ ᱛᱮᱫ ᱫᱚ ᱢᱟᱹᱞᱤᱠᱟᱜ, ᱟᱢᱟᱜ ᱯᱟᱠᱟ ᱛᱮ᱾ ᱟᱨᱛᱤ, ᱟᱢᱟᱱ, ᱥᱟᱹᱜᱩᱱ ᱫᱟᱨᱟᱢ᱾ ᱵᱟᱝᱜᱮ, ᱦᱟᱛᱚᱢ ᱪᱚᱸᱫᱟ ᱵᱟᱥᱟᱝ ᱠᱟᱜᱼᱟᱭ, ᱟᱫᱚ ᱞᱟᱹᱭᱮᱫᱼᱟᱭ ᱡᱮ ᱡᱚᱢ ᱛᱚᱨᱟᱭ ᱯᱮ ᱢᱮᱱᱛᱮ ᱱᱤᱭᱟᱹ ᱠᱟᱛᱷᱟ᱾ ᱤᱧ ᱦᱚᱸ ᱢᱤᱛᱟᱹᱧ ᱠᱟᱱᱟᱭ ᱡᱮ ᱛᱟᱦᱮᱱ ᱢᱮ ᱢᱮᱱᱛᱮ, ᱡᱮ ᱵᱟᱝᱜᱮ, ᱛᱟᱦᱮᱸ ᱠᱚᱫᱚ ᱵᱟᱝ ᱦᱩᱭᱩᱜᱼᱟ, ᱟᱨ ᱚᱲᱟᱜ ᱨᱩᱣᱟᱹᱲ ᱦᱩᱭᱩᱜᱼᱟ ᱱᱟᱜ᱾ ᱨᱟᱡᱽᱠᱤᱥᱳᱨ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ, ᱟᱢ ᱫᱚ ᱚᱠᱟ ᱠᱷᱚᱱ? ᱟᱨ ᱯᱟᱨᱵᱚᱛᱤ, ᱟᱯᱮ ᱫᱚᱯᱮ ᱡᱚᱢ ᱵᱟᱲᱟ ᱠᱮᱜᱼᱟ ᱥᱮ ᱪᱮᱫ? ᱟᱪᱪᱷᱟ, ᱪᱚᱞᱚ, ᱱᱟᱯᱟᱭ ᱠᱟᱛᱷᱟ ᱠᱟᱱᱟ, ᱱᱟᱯᱟᱭ ᱨᱮᱜᱮ ᱛᱟᱦᱮᱱ ᱛᱟᱵᱚ ᱯᱮ, ᱚᱱᱤᱞ ᱦᱮᱢᱵᱨᱚᱢ᱾ ᱟᱨ ᱟᱯᱮ ᱚᱱᱛᱮ ᱫᱚ ᱥᱮᱨᱢᱟ ᱡᱟᱹᱲᱤᱭᱮᱫᱼᱟᱭ ᱥᱮ ᱵᱟᱝ ᱜᱮ? ᱦᱮᱢᱵᱨᱚᱢ ᱠᱚᱲᱟ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱚᱱᱟ ᱫᱚ ᱠᱤᱥᱤᱭᱳ ᱠᱟᱱ ᱛᱟᱭᱟ᱾ ᱠᱟᱨᱮᱱᱴ ᱛᱮᱠᱚ ᱞᱟᱜᱟᱣᱟ᱾ ᱪᱮᱫᱟᱜ ᱛᱟᱞᱟ ᱵᱟᱹᱵᱩ, ᱪᱮᱫᱟᱜ ᱵᱷᱟᱹᱜᱤ ᱵᱟᱹᱪᱩᱜ ᱢᱮᱭᱟ, ᱪᱮᱫᱟᱜ? ᱦᱮᱸ, ᱦᱮᱢᱵᱨᱚᱢ ᱠᱚᱲᱟ, ᱡᱚᱦᱟᱨ ᱜᱮ ᱞᱟᱹᱭ ᱢᱮ᱾ ᱟᱹᱰᱤ ᱞᱚᱜᱚᱱ ᱜᱮ ᱫᱚ, ᱯᱟᱨᱵᱚᱛᱤ ᱢᱩᱨᱢᱩ ᱠᱚᱲᱟ, ᱡᱚᱦᱟᱨ ᱜᱮ᱾ ᱟᱸᱡᱚᱢᱮᱫᱟᱢ? ᱦᱳᱭ᱾ ᱚᱱᱛᱮ ᱵᱚᱞᱚᱱ ᱢᱮᱥᱮ᱾ ᱢᱮᱱᱟᱜ ᱜᱮᱭᱟ᱾ ᱵᱚᱞᱚᱱ ᱢᱮᱥᱮ᱾ ᱵᱚᱞᱚᱱ ᱢᱮᱥᱮ᱾ ᱨᱟᱡᱽᱠᱤᱥᱳᱨ, ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱟᱨ ᱱᱟᱯᱟᱭ ᱠᱟᱛᱷᱟ ᱠᱟᱱᱟ ᱨᱟᱡᱽᱠᱤᱥᱳᱨ, ᱱᱚᱣᱟ ᱦᱚᱸ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱢᱟᱱᱮ ᱛᱤᱱᱟᱹᱜ ᱫᱤᱱ ᱫᱷᱚᱨᱮ ᱥᱟᱨᱵᱷᱤᱥ ᱠᱟᱱᱟ ᱵᱚᱱ ᱟᱨ ᱛᱤᱱᱟᱹᱜ ᱫᱷᱚᱨᱮ ᱵᱚᱱ ᱥᱟᱨᱵᱷᱤᱥ ᱠᱟᱱᱟ ᱨᱟᱡᱽᱠᱤᱥᱳᱨ? ᱵᱤ ᱠᱮ ᱠᱤᱥᱠᱩ, ᱦᱮᱸ, ᱢᱚᱡᱽ ᱜᱮᱭᱟᱞᱮ᱾ ᱨᱚᱧᱡᱤᱛ ᱦᱟᱸᱥᱫᱟ, ᱡᱚᱦᱟᱨ ᱜᱮ᱾ ᱱᱤᱥᱟᱱᱛ, ᱡᱚᱦᱟᱨ ᱜᱮ᱾ ᱟᱢ ᱥᱟᱞᱟᱜ ᱮ ᱫᱩᱲᱩᱵ ᱞᱮᱱ ᱫᱚ ᱩᱱᱤ ᱫᱚ, ᱩᱱᱤ ᱫᱚ᱾ ᱴᱷᱤᱠ ᱜᱮᱭᱟ᱾ ᱦᱟᱯᱮᱧ ᱠᱩᱞᱤ ᱠᱟᱱᱟ᱾ ᱮ, ᱦᱟᱛᱩᱢ ᱚᱠᱟᱭᱮᱱᱟᱭ ᱭᱳ? ᱩᱠᱩᱨᱤᱡ? ᱦᱟᱛᱚᱢ᱾ ᱵᱤ ᱠᱮ ᱠᱤᱥᱠᱩ ᱚᱯᱷᱤᱥ᱾ ᱦᱮᱸ, ᱵᱤ ᱠᱮ ᱠᱤᱥᱠᱩ, ᱱᱟᱯᱟᱭ ᱜᱮᱭᱟᱞᱮ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱚᱸᱰᱮ ᱜᱮ ᱮᱱᱟᱱ ᱨᱮᱵᱤᱱ ᱵᱚᱞᱚ ᱞᱮᱱ᱾ ᱱᱤᱥᱟᱱᱛ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱨᱟᱡᱮᱱ᱾ ᱨᱟᱡᱮᱥ ᱦᱟᱸᱥᱫᱟ, ᱡᱚᱦᱟᱨ ᱜᱮ᱾ ᱵᱷᱟᱵᱚᱞ᱾ ᱟᱨ ᱱᱩᱭ ᱟᱡ ᱫᱟᱫᱟ ᱫᱚ ᱱᱩᱭ ᱦᱤᱨᱳᱭᱤᱱ ᱠᱩᱲᱤ ᱜᱮᱥᱮ ᱵᱚᱱ ᱦᱮᱡ ᱟᱠᱟᱱ ᱫᱚ᱾ ᱱᱩᱭ ᱟᱡ ᱫᱟᱫᱟ ᱫᱚ ᱦᱟᱱᱮ ᱦᱟᱸᱰᱮ ᱚᱸᱰᱮ ᱡᱟᱦᱮᱨ ᱥᱩᱨ ᱨᱮ᱾ ᱦᱳᱭ, ᱟᱡ ᱫᱟᱫᱟ ᱱᱩᱠᱤᱱ ᱫᱚᱠᱤᱱ ᱟᱪᱪᱷᱟ, ᱥᱩᱨᱮᱥ ᱥᱚᱨᱮᱱ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱩᱲᱤᱥᱥᱟ ᱠᱷᱚᱱ ᱵᱚᱱ ᱞᱟᱹᱭᱮᱜᱼᱟ ᱥᱩᱨᱮᱥ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱵᱟᱵᱩᱞ ᱢᱟᱱᱰᱤ, ᱡᱚᱦᱟᱨ ᱜᱮ᱾ ᱵᱷᱚᱜᱽᱱᱟᱰᱤᱦᱤ ᱨᱮ ᱵᱟᱝ? ᱟᱪᱪᱷᱟ, ᱪᱚᱞᱚ, ᱪᱟᱞᱟᱣ ᱦᱩᱭᱩᱜᱼᱟ ᱱᱟᱜ ᱨᱟᱡᱽᱠᱤᱥᱳᱨ᱾ ᱪᱟᱞᱟᱜ ᱦᱩᱭᱩᱜᱼᱟ᱾ ᱟᱨ ᱟᱯᱮ ᱠᱚᱫᱚ ᱛᱤᱱᱟᱹᱜ ᱫᱤᱱ ᱫᱷᱚᱨᱮ ᱯᱮ ᱥᱟᱨᱵᱷᱤᱥ ᱠᱟᱱ ᱛᱟᱵᱚ ᱯᱩᱞᱤᱥ ᱨᱮᱫᱚ? ᱴᱷᱟᱹᱠᱩᱨ ᱫᱟᱥ ᱠᱤᱥᱠᱩ, ᱡᱚᱦᱟᱨ ᱜᱮ᱾ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫ ᱠᱟᱱᱟ, ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱤᱧᱟᱹ᱾ ᱟᱨ ᱱᱤᱛᱚᱜ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱱᱚᱣᱟ ᱫᱚ ᱦᱟᱛᱚᱢ ᱚᱲᱟᱜ, ᱢᱟᱱᱮ ᱱᱮᱣᱛᱟ ᱟᱠᱟᱫᱤᱧᱟ ᱠᱚ᱾ ᱟᱫᱚ ᱛᱮᱦᱮᱧ ᱫᱚ ᱵᱟᱦᱟᱜ ᱠᱟᱱᱟ ᱠᱚ, ᱟᱫᱚ ᱵᱟᱦᱟ ᱠᱷᱟᱹᱛᱤᱨ ᱦᱮᱡ ᱦᱩᱭ ᱠᱟᱱᱟ᱾ ᱟᱢ ᱞᱤᱧ ᱠᱚᱭᱚᱜᱮᱫ ᱢᱮ, ᱚᱸᱰᱮᱧ ᱤᱫᱤ ᱢᱮᱭᱟ ᱢᱮᱱᱛᱮ, ᱤᱱᱟᱹᱜ ᱛᱮᱜᱮ ᱟᱯᱮ ᱦᱚᱸᱯᱮ ᱦᱮᱡ ᱪᱟᱵᱟᱭᱮᱱᱟ᱾ ᱵᱟᱹᱧ ᱵᱩᱡᱷᱟᱹᱣ ᱞᱮᱜᱼᱟ, ᱯᱟᱨᱵᱚᱛᱤ᱾ ᱵᱷᱟᱭᱡᱟᱱ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱵᱷᱟᱭᱡᱟᱱ, ᱪᱮᱫ ᱞᱮᱠᱟ ᱢᱮᱱᱟᱜ ᱢᱮᱭᱟ? ᱞᱟᱹᱭ ᱢᱮ᱾ ᱟᱪᱪᱷᱟ, ᱵᱤᱠᱮ, ᱱᱟᱯᱟᱭ ᱨᱮᱜᱮ ᱛᱟᱦᱮᱱ ᱛᱟᱵᱚ ᱯᱮ ᱟᱨ ᱡᱷᱚᱛᱚ ᱠᱚᱜᱮ᱾ ᱟᱪᱪᱷᱟ᱾ ᱤᱧ ᱨᱟᱡᱮᱥ ᱦᱟᱸᱥᱫᱟ, ᱤᱧ ᱦᱚᱸ ᱱᱟᱯᱟᱭ ᱨᱮᱜᱮ ᱢᱤᱱᱟᱹᱧᱟ᱾ ᱢᱟᱱᱮ ᱛᱤᱱᱟᱹᱜ ᱤᱭᱟᱨ ᱦᱩᱭᱱᱟ ᱨᱟᱡᱽᱠᱤᱥᱳᱨ? ᱡᱚᱦᱟᱨ ᱜᱮ ᱥᱚᱱᱛᱳᱥ, ᱞᱟᱹᱭ ᱢᱮ ᱪᱮᱫ ᱞᱮᱠᱟ ᱚᱱᱛᱮᱱᱟᱜ ᱚᱭᱮᱫᱟᱨ? ᱛᱮᱦᱮᱧ ᱢᱟ ᱮᱱᱮᱡ ᱢᱟ ᱨᱟᱹᱥᱠᱟᱹ ᱢᱟᱧ ᱨᱟᱹᱥᱠᱟᱹ ᱞᱮᱱᱟ, ᱠᱤᱱᱛᱩ ᱮᱱᱮᱡ ᱜᱮ ᱵᱟᱹᱧ ᱫᱟᱲᱮᱭᱟᱫᱟ ᱫᱟᱜ ᱠᱷᱟᱹᱛᱤᱨ᱾ ᱦᱮᱸ ᱵᱷᱟᱭᱡᱟᱱ, ᱡᱚᱭ ᱡᱚᱜᱚᱱᱱᱟᱛᱷ᱾ ᱟᱪᱪᱷᱟ ᱪᱚᱞᱚ᱾ ᱵᱟᱵᱩᱞ ᱢᱟᱱᱰᱤ᱾ ᱵᱟᱝᱜᱮ, ᱯᱟᱪᱮ ᱚᱱᱠᱟ ᱫᱚ ᱵᱟᱝᱜᱮ᱾ ᱛᱟᱦᱞᱮ ᱟᱯᱮ ᱟᱹᱛᱩ ᱠᱚᱨᱮ? ᱟᱯᱮ ᱟᱹᱛᱩ ᱠᱚᱨᱮ? ᱞᱟᱹᱭ ᱜᱮᱭᱟ ᱯᱮ ᱛᱚ ᱡᱮ ᱥᱟᱹᱨᱤ, ᱟᱹᱰᱤᱜᱟᱱ ᱠᱤᱪᱷᱩ, ᱢᱟᱱᱮ ᱵᱷᱤᱭᱩ ᱛᱟᱦᱮᱸ ᱞᱮᱱ ᱛᱤᱧᱟ ᱠᱚ ᱡᱮ ᱥᱟᱹᱲᱤ ᱦᱚᱨᱚᱜ ᱠᱟᱛᱮ ᱞᱟᱭᱤᱵᱷ ᱨᱮ ᱦᱤᱡᱩᱜ ᱯᱮ᱾ ᱛᱚ ᱛᱮᱦᱮᱧ ᱱᱚᱜᱼᱚᱭ ᱥᱟᱹᱲᱤ ᱦᱚᱨᱚᱜ ᱠᱟᱛᱮ ᱞᱟᱭᱤᱵᱷ ᱨᱤᱧ ᱦᱮᱡ ᱟᱠᱟᱱᱟ᱾ ᱚᱨᱡᱩᱱ, ᱡᱚᱦᱟᱨ ᱜᱮ᱾ ᱠᱤᱱᱛᱩ ᱢᱟᱱᱮ ᱪᱮᱫ ᱠᱚ ᱞᱟᱹᱭᱟ, ᱠᱟᱹᱴᱤᱡ ᱟᱞᱟᱫᱟ ᱧᱮᱞ ᱨᱮᱦᱚᱸ, ᱛᱟᱣ ᱠᱤᱪᱷᱩ ᱫᱚ ᱠᱚᱢᱛᱤ ᱢᱮᱱᱟᱜ ᱜᱮᱭᱟ, ᱡᱮᱴᱟ ᱢᱳᱵᱟᱭᱤᱞ ᱠᱚᱞᱮ ᱞᱟᱹᱭ ᱠᱮᱜᱼᱟ᱾ ᱡᱚᱦᱟᱨ ᱜᱮ ᱚᱨᱡᱩᱱ᱾ ᱡᱚᱱ ᱢᱩᱨᱢᱩ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱦᱳᱭ, ᱢᱟᱱᱮ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱚᱱᱟ ᱫᱚ ᱦᱟᱛᱚᱢ ᱚᱲᱟᱜ ᱤᱧ ᱦᱮᱡ ᱟᱠᱟᱱᱟ᱾ ᱦᱟᱛᱚᱢ ᱚᱲᱟᱜ ᱤᱧ ᱦᱮᱡ ᱟᱠᱟᱱᱟ, ᱛᱚ ᱱᱚᱰᱮ ᱟᱠᱚ ᱠᱚ ᱯᱟᱨᱟᱵᱚᱜ ᱠᱟᱱᱟ ᱠᱚ, ᱟᱫᱚ ᱠᱚ ᱢᱮᱛᱟ ᱞᱮ ᱛᱟᱦᱮᱸᱫ ᱠᱚ ᱡᱮ ᱦᱤᱡᱩᱜ ᱯᱮ ᱢᱮᱱᱛᱮ᱾ ᱢᱟ ᱮᱱᱟᱝ ᱢᱟ ᱦᱟᱸᱜ ᱵᱚᱱ ᱞᱟᱹᱭᱟ, ᱟᱠᱚ ᱜᱮᱠᱚ ᱛᱟᱭᱚᱢᱚᱜᱼᱟ, ᱟᱵᱚ ᱵᱚᱱ ᱢᱟᱲᱟᱝᱚᱜᱼᱟ, ᱱᱤᱛᱚᱜ ᱢᱟ ᱟᱵᱚ ᱜᱮ ᱵᱟᱵᱚᱱ ᱢᱟᱲᱟᱝᱚᱜᱼᱟ᱾ ᱟᱪᱪᱷᱟ, ᱯᱨᱤᱛᱚᱢ ᱢᱩᱨᱢᱩ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱥᱟᱜᱚᱨ ᱦᱟᱸᱥᱫᱟ, ᱡᱚᱦᱟᱨ ᱜᱮ᱾ ᱡᱚᱦᱟᱨ ᱜᱮ᱾ ᱢᱟᱲᱟᱝ ᱫᱚ ᱱᱚᱝᱠᱟ ᱚᱲᱟᱜ ᱵᱟᱝ ᱛᱟᱦᱮᱸ ᱠᱟᱱᱟ᱾ ᱢᱟᱲᱟᱝ ᱫᱚ ᱱᱚᱝᱠᱟ ᱱᱚᱝᱠᱟ ᱛᱟᱦᱮᱸ ᱠᱟᱱᱟ, ᱦᱟᱱᱛᱮ ᱱᱟᱛᱮ᱾ ᱟᱫᱚ ᱱᱚᱣᱟ ᱫᱚ ᱵᱟᱞᱮ ᱩᱪᱟᱹᱲ᱾ ᱵᱟᱝᱟ, ᱢᱤᱫ ᱥᱮᱫ ᱛᱮᱫᱚ ᱵᱷᱟᱹᱜᱤ ᱜᱮ ᱛᱟᱦᱮᱸ᱾ ᱤᱭᱟᱹ, ᱡᱟᱹᱯᱩᱫ ᱫᱤᱱ ᱠᱚᱨᱮ ᱜᱮ ᱥᱮᱸᱫᱽᱨᱟᱭ ᱠᱟᱱᱟ ᱫᱩᱣᱟᱹᱨ ᱨᱮ᱾ ᱵᱟᱝᱟ, ᱥᱚᱵ ᱟᱞᱮ ᱫᱤᱱ ᱜᱮ᱾ ᱟᱯᱟᱛᱚᱛᱚ ᱱᱤᱝᱠᱟᱹ ᱢᱮᱱᱟᱜᱼᱟ, ᱚᱱᱠᱟ ᱜᱮ᱾ ᱮ ᱦᱟᱛᱚᱢ, ᱦᱟᱛᱚᱢ᱾ ᱦᱮᱸ᱾ ᱦᱮᱡ ᱞᱮᱱ᱾ ᱪᱮᱫ? ᱢᱟᱹᱭᱟᱜ ᱴᱤᱠᱞᱤ ᱢᱮᱱᱟᱜᱼᱟ, ᱟᱹᱰᱤ ᱦᱩᱰᱤᱧ ᱥᱟᱹᱦᱤᱡᱟᱜ, ᱦᱮᱸ᱾ Black colour. ᱤᱭᱟᱹ, ᱮᱠᱫᱚᱢ ᱦᱩᱰᱤᱧ ᱩᱛᱟᱹᱨᱟᱜ ᱵᱟᱝ ᱦᱩᱭᱩᱜᱼᱟ, ᱱᱚᱣᱟ ᱠᱷᱚᱱ ᱠᱟᱹᱴᱤᱡ ᱥᱮᱬᱟ ᱧᱚᱜ ᱦᱩᱭᱩᱜᱼᱟ᱾ ᱟᱫᱚ ᱫᱮᱥᱮ ᱢᱤᱫᱴᱟᱝ᱾ ᱪᱮᱫ? ᱞᱟᱭᱤᱵᱷ ᱨᱮ ᱦᱮᱡ ᱟᱠᱟᱱᱟ᱾ ᱪᱮᱫ? ᱴᱤᱠᱞᱤ ᱠᱚᱭ ᱠᱤᱫᱤᱧ᱾ ᱥᱮᱨᱢᱟ ᱡᱟᱹᱲᱤᱭᱮᱜᱼᱟᱭ, ᱚᱱᱟ ᱠᱷᱟᱹᱛᱤᱨ ᱜᱮᱛᱚ ᱛᱮᱦᱮᱧ ᱫᱚ ᱱᱟᱜ ᱰᱤᱥᱢᱤᱥ ᱠᱮᱜᱼᱟᱭ ᱠᱟᱹᱡ᱾ ᱢᱟᱱᱮ, ᱢᱩᱱᱟ ᱢᱟᱱᱰᱤ, ᱡᱚᱦᱟᱨ ᱜᱮ᱾ ᱥᱟᱝᱠᱷᱟ ᱭᱟᱫᱚᱵ, ᱡᱚᱦᱟᱨ ᱜᱮ᱾ ᱤᱧ ᱫᱚ ᱵᱟᱹᱧ ᱤᱭᱟᱹᱭᱟ ᱢᱮᱱᱛᱮ, ᱦᱟᱛᱚᱢ ᱪᱮᱫ ᱞᱮᱠᱟ ᱱᱚᱰᱮ ᱜᱮ ᱤᱭᱟᱹᱭ ᱢᱮ, ᱟᱹᱨᱩᱵᱚᱜ ᱢᱮ᱾ ᱤᱧ ᱫᱚ ᱵᱟᱠᱷᱟᱱ ᱫᱚ ᱵᱟᱹᱧ ᱤᱭᱟᱹᱭᱟ᱾ ᱚᱨᱡᱩᱱ, ᱨᱚᱲ ᱦᱩᱭᱩᱜᱼᱟ ᱱᱟᱜ ᱵᱮᱝᱜᱚᱞ ᱛᱮ, ᱡᱟᱦᱟᱸᱭ ᱵᱮᱝᱜᱚᱞᱤ ᱦᱚᱲ ᱠᱚ ᱢᱮᱱᱟᱜ ᱠᱚᱣᱟ, ᱩᱱᱠᱩ ᱥᱟᱞᱟᱜ ᱨᱚᱲ ᱦᱩᱭᱩᱜᱼᱟ ᱱᱟᱜ᱾ ᱟᱯᱮ ᱠᱚ ᱥᱟᱞᱟᱜ ᱫᱚ ᱟᱵᱚ ᱦᱚᱲ ᱦᱚᱯᱚᱱ ᱠᱟᱱᱟ ᱵᱚᱱ, ᱢᱟᱱᱮ ᱟᱵᱚ ᱥᱟᱱᱛᱟᱲᱤ ᱵᱷᱟᱥᱟ ᱛᱮᱵᱚᱱ ᱨᱚᱯᱚᱲᱟ, ᱦᱮᱸ ᱥᱮ? ᱪᱮᱫᱟᱜ ᱤᱭᱟᱹ ᱛᱮᱵᱚᱱ ᱨᱚᱯᱚᱲᱟ? ᱵᱟᱦᱟ ᱢᱩᱨᱢᱩ, ᱡᱚᱦᱟᱨ ᱜᱮ᱾ ᱳ ᱵᱟᱵᱟ, ᱟᱹᱰᱤ ᱥᱮᱬᱟ ᱜᱮᱫᱚ᱾ ᱢᱤᱫᱴᱟᱝ ᱜᱮ ᱫᱮ, ᱩᱱᱟᱹᱜ ᱫᱚ ᱵᱟᱝ᱾ ᱥᱮᱬᱟ ᱜᱮᱭᱟ᱾ ᱟᱹᱰᱤ ᱥᱮᱬᱟ, ᱚᱱᱟ ᱦᱮᱸ? ᱜᱮᱛᱚᱧ ᱞᱟᱹᱭᱮᱫᱼᱟ, ᱟᱹᱰᱤ ᱥᱮᱬᱟ᱾ ᱟᱨ ᱦᱩᱰᱤᱧ ᱦᱩᱰᱤᱧᱟᱜ ᱫᱚ ᱵᱟᱭ ᱦᱚᱨᱚᱜ ᱜᱮᱭᱟ, ᱦᱮᱸ? ᱦᱩᱰᱤᱧᱟᱜ ᱦᱚᱸ ᱛᱟᱦᱮᱸ ᱠᱟᱱ ᱛᱟᱢᱟ, ᱚᱠᱟ? ᱴᱷᱤᱠ ᱜᱮᱭᱟ᱾ ᱵᱟᱦᱟ ᱮᱱᱮᱡ ᱤᱧ ᱦᱮᱡ ᱟᱠᱟᱱ ᱛᱟᱵᱚᱣᱟ᱾ ᱵᱟᱦᱟ ᱮᱱᱮᱡ ᱤᱧ ᱦᱮᱡ ᱟᱠᱟᱱᱟ ᱦᱟᱛᱚᱢ ᱛᱟᱠᱚ ᱴᱷᱮᱱ᱾ ᱛᱚ ᱚᱱᱟ ᱠᱷᱟᱹᱛᱤᱨ ᱥᱟᱡᱽᱜᱚᱡᱽ ᱫᱚ ᱠᱟᱹᱡ᱾ Thank you. ᱵᱟᱹᱧ ᱵᱟᱲᱟᱭᱟ ᱱᱚᱣᱟ ᱴᱤᱠᱞᱤ ᱫᱚ ᱪᱮᱫ ᱞᱮᱠᱟᱧ ᱧᱮᱞᱚᱜᱼᱟ ᱱᱟᱜ, ᱥᱚᱵ ᱛᱷᱮᱠᱮ ᱵᱚᱲᱚ ᱥᱮᱬᱟ ᱴᱤᱠᱞᱤ ᱠᱟᱱᱟ᱾ ᱟᱨ ᱟᱹᱰᱤ ᱥᱮᱬᱟ ᱜᱮ ᱧᱮᱞᱚᱜ ᱠᱟᱱᱟ᱾ ᱵᱟᱝ ᱜᱟᱱᱚᱜᱼᱟ ᱚᱱᱟ ᱫᱚ᱾ ᱟᱹᱰᱤ ᱥᱮᱬᱟ ᱜᱮ ᱧᱮᱞᱚᱜ ᱠᱟᱱᱟ ᱛᱚ ᱚᱱᱟ ᱴᱤᱠᱞᱤ ᱢᱟ᱾ ᱮᱠ ᱥᱮᱠᱮᱱᱰ, ᱠᱟᱹᱴᱤᱡ ᱪᱩᱞᱩᱝ ᱰᱤᱥᱴᱟᱵ ᱮᱫ ᱵᱚᱱᱟᱹᱧ ᱱᱟᱜ, ᱡᱮᱴᱟ ᱠᱟᱹᱴᱤᱡ ᱱᱚᱣᱟᱴᱟᱜ ᱵᱟᱝ ᱴᱷᱤᱠ ᱞᱮᱱᱠᱷᱟᱱ᱾ ᱞᱟᱹᱭ ᱛᱟᱵᱚ ᱯᱮ ᱱᱤᱛᱚᱜ᱾ ᱟᱹᱣᱨᱤᱭᱟ, ᱨᱟᱡᱽᱠᱤᱥᱳᱨ ᱦᱟᱸᱥᱫᱟ ᱠᱤᱥᱠᱩ ᱠᱟᱱᱟ᱾ ᱟᱪᱪᱷᱟ, ᱪᱚᱞᱚ, ᱡᱟᱢᱥᱮᱫᱽᱯᱩᱨ ᱠᱷᱚᱱ ᱵᱚᱱ ᱧᱮᱞᱮᱫᱼᱟ᱾ ᱟᱹᱰᱤ ᱟᱹᱰᱤ ᱥᱟᱨᱦᱟᱣ, ᱯᱨᱤᱛᱷᱚᱢ ᱢᱩᱨᱢᱩ᱾ ᱴᱤᱠᱞᱤ, ᱟᱨ ᱴᱤᱠᱞᱤ, ᱱᱚᱣᱟ ᱴᱤᱠᱞᱤ ᱫᱚ ᱟᱹᱰᱤ ᱫᱚᱢᱮ ᱥᱮᱬᱟ ᱜᱮᱭᱟ᱾ ᱱᱚᱣᱟ ᱴᱤᱠᱞᱤ ᱴᱟᱜ ᱠᱟᱹᱴᱤᱡ ᱫᱚᱢᱮ ᱥᱮᱬᱟ ᱜᱮᱭᱟ, ᱟᱨ ᱚᱱᱟ ᱠᱷᱟᱹᱛᱤᱨ ᱵᱟᱝ ᱦᱚᱨᱚᱜ ᱥᱟᱱᱟ ᱠᱟᱱᱟ ᱴᱤᱠᱞᱤ ᱦᱚᱸ᱾ ᱫᱚᱢᱮ ᱥᱮᱬᱟ ᱜᱮ ᱠᱷᱟᱹᱛᱤᱨ, ᱚᱱᱟ ᱠᱷᱟᱹᱛᱤᱨ ᱵᱟᱹᱧ ᱦᱚᱨᱚᱜᱮᱜᱼᱟ᱾ ᱟᱪᱪᱷᱟ ᱞᱟᱜᱽ ᱨᱟᱦᱤ ᱦᱳ? ᱟᱪᱪᱷᱟ, ᱟᱹᱰᱤ ᱥᱮᱬᱟ ᱜᱮᱭᱟ ᱛᱚ ᱱᱚᱣᱟ᱾ ᱱᱚᱜᱼᱚᱭ᱾ ᱚᱱᱤᱞ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱟᱦᱟ ᱯᱩᱡᱟᱹ ᱢᱚᱡᱽ ᱛᱮ ᱢᱟᱱᱟᱣ᱾ ᱦᱳᱭ, ᱡᱚᱱ ᱢᱩᱨᱢᱩ, ᱦᱳᱭ᱾ ᱢᱟᱱᱮ ᱟᱞᱮ ᱫᱚ ᱵᱟᱝ ᱜᱮ, ᱦᱟᱛᱚᱢ ᱛᱟᱠᱚ ᱟᱨᱠᱤ᱾ ᱛᱚ ᱦᱟᱛᱚᱢ ᱛᱟᱠᱚ ᱛᱮᱦᱮᱧ ᱫᱚᱠᱚ, ᱢᱟᱱᱮ, ᱵᱟᱦᱟ ᱵᱚᱸᱜᱟᱜ ᱠᱟᱱᱟ ᱠᱚ᱾ ᱟᱫᱚ ᱦᱟᱛᱚᱢ ᱛᱟᱠᱚ ᱠᱚ ᱱᱮᱣᱛᱟ ᱟᱠᱟᱫ ᱞᱮᱭᱟ, ᱟᱫᱚ ᱱᱚᱰᱮ ᱜᱮᱞᱮ ᱦᱮᱡ ᱟᱠᱟᱱᱟᱞᱮ᱾ ᱵᱩᱡᱷᱟᱹᱣ? ᱤᱱᱟᱹᱜᱮ, ᱟᱨ ᱪᱮᱫ ᱦᱚᱸ ᱵᱟᱝ᱾ रंजीत यादव ठाकुर, ᱡᱟᱹᱛᱤᱱ ᱠᱤᱥᱠᱩ ᱡᱚᱦᱟᱨ ᱜᱮ᱾ ᱵᱟᱝ ᱜᱮ, ᱡᱚᱢ ᱠᱚᱫᱚ ᱟᱹᱣᱨᱤ ᱦᱩᱭᱩᱜᱼᱟ, ᱡᱚᱢ ᱦᱩᱭᱩᱜᱼᱟ᱾ ᱫᱩᱲᱩᱵ ᱟᱠᱟᱱᱟᱭ᱾ ᱫᱮ, ᱚᱱᱟ ᱴᱤᱠᱞᱤ ᱞᱟᱝ ᱪᱮᱧᱡᱟ ᱫᱮᱥᱮ᱾ ᱵᱞᱮᱠ ᱴᱤᱠᱞᱤ ᱠᱟᱱᱟ? ᱦᱳᱭ᱾ ᱵᱟᱝ, ᱱᱚᱣᱟ ᱥᱮᱬᱟᱣᱟᱜ ᱠᱟᱱᱟ, ᱟᱹᱲᱤᱥ ᱜᱮ ᱧᱮᱞᱚᱜ ᱠᱟᱱᱟ ᱯᱷᱮᱥ ᱨᱮ᱾ ᱚᱠᱚᱭ ᱫᱤᱫᱤ ᱫᱚ ᱦᱟᱹᱱᱤ ᱨᱤᱞᱥ ᱵᱮᱱᱟᱣᱮᱫᱼᱟᱭ ᱡᱟᱦᱮᱨ ᱵᱩᱴᱟᱹ ᱨᱮ᱾ ᱱᱚᱣᱟ ᱫᱟᱨᱮ, ᱱᱚᱣᱟ ᱫᱟᱨᱮ᱾ ᱚᱱᱟ ᱡᱟᱦᱮᱨ ᱵᱩᱴᱟᱹ ᱨᱮ ᱛᱤᱸᱜᱩ ᱠᱟᱱ ᱛᱟᱦᱮᱸ ᱟᱨ ᱚᱠᱚᱭ ᱪᱚ ᱨᱤᱞᱥ ᱠᱤᱱ ᱵᱮᱱᱟᱣᱮᱫᱼᱟ᱾ ᱦᱚᱦᱚᱧ ᱦᱚᱦᱚᱭᱟ, ᱜᱟᱨᱡᱟ ᱵᱷᱟᱜᱟᱭ ᱱᱤᱧ ᱟᱸᱡᱚᱢ ᱜᱮ ᱵᱟᱹᱠᱤᱱ ᱟᱸᱡᱚᱢ᱾ ᱚᱱᱟ ᱫᱟᱨᱮ ᱨᱤᱞᱥ ᱠᱤᱱ ᱛᱮᱭᱟᱨᱮᱜᱼᱟ᱾ ᱦᱚᱸ᱾ ᱚᱱᱟ ᱡᱷᱤᱯᱤᱨ ᱡᱷᱤᱯᱤᱨ ᱫᱟᱜ ᱨᱮ ᱨᱤᱞᱥ ᱛᱮᱭᱟᱨ᱾ ᱞᱟᱭᱤᱵᱷ ᱨᱮ ᱢᱤᱱᱟᱹᱧᱟ ᱚᱱᱟ ᱠᱷᱟᱹᱛᱤᱨ᱾ Thank you Suresh Hembrom. Anil, Facebook का लिंक दे के रखा है, तो आप उधर पे ज्वाइन कीजिए। ᱱᱩᱱᱟᱨᱟᱢ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱵᱚᱱᱟ? GM, ᱪᱮᱫ ᱮᱢ ᱞᱟᱹᱭ ᱠᱮᱭᱟ? ᱢᱚᱱᱳᱡᱽ ᱦᱟᱸᱥᱫᱟ᱾ ᱯᱨᱮᱢ ᱵᱷᱟᱭ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱪᱪᱷᱟ, ᱵᱤᱪᱤᱛᱨᱚ ᱵᱤᱱᱟ ᱚᱲᱟᱜ᱾ ᱟᱪᱪᱷᱟ, ᱞᱚᱠᱥᱢᱤ ᱴᱩᱰᱩ᱾ ᱟᱪᱪᱷᱟ, ᱡᱚᱦᱟᱨ ᱜᱮ᱾ ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ ᱱᱟᱜ᱾ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱮᱛᱚᱢ ᱪᱟᱥ ᱮ? ᱫᱮ᱾ ᱚᱱᱟ ᱠᱚ ᱡᱷᱚᱛᱚᱧ ᱤᱭᱟᱹ ᱪᱟᱵᱟ ᱟᱠᱟᱫᱼᱟ᱾ ᱟᱫᱚ ᱵᱮᱜᱽ ᱠᱚᱢ ᱫᱚᱦᱚ᱾ ᱵᱟᱝᱜᱮ, ᱵᱟᱝᱜᱮ, ᱨᱚᱛᱚᱱ, ᱥᱚᱨᱤ, ᱨᱚᱛᱚᱱᱤᱧ ᱞᱟᱹᱭᱮᱜᱼᱟ, ᱥᱚᱱᱛᱳᱥ, ᱵᱟᱝᱜᱮ᱾ ᱟᱨ ᱵᱟᱥᱟ ᱠᱚᱫᱚ ᱵᱟᱝ ᱜᱮ ᱱᱟᱜ, ᱡᱮ ᱚᱲᱟᱜ ᱞᱮ ᱨᱩᱣᱟᱹᱲᱟ ᱟᱨᱠᱤ, ᱦᱮᱸ ᱥᱮ᱾ ᱠᱟᱹᱢᱤ ᱵᱤᱥᱮᱥ ᱮᱠᱢᱟᱛᱨᱚ ᱛᱟᱦᱮᱸ ᱦᱩᱭᱩᱜ ᱜᱮᱭᱟ, ᱮᱢᱱᱤ ᱫᱚ ᱵᱟᱝ᱾ ᱨᱩᱣᱟᱹᱲ ᱦᱩᱭᱩᱜᱼᱟ ᱱᱟᱜ ᱟᱨ ᱴᱤᱠᱞᱤ ᱫᱚ ᱚᱱᱟᱜᱤᱧ ᱞᱟᱹᱭᱮᱜᱼᱟ᱾ ᱮᱫᱤᱜᱮ ᱥᱩᱱ, ᱮᱫᱤᱜᱮ, ᱮᱫᱤᱜᱮ ᱥᱩᱱ᱾ ᱚᱱᱟ ᱵᱞᱟᱣᱩᱡᱽ ᱠᱚ ᱠᱷᱩᱞᱟᱹᱣ ᱧᱩᱨᱩᱜ ᱠᱟᱱ ᱪᱮᱫ ᱠᱚ ᱦᱟᱞᱟᱝ ᱪᱮᱫ? ᱮᱠᱷᱟᱱᱮ ᱟছি আমি। ᱱᱚᱣᱟ ᱥᱮᱨᱮᱧ ᱯᱮ, ᱥᱮᱨᱮᱧ ᱢᱟᱵᱚᱱ ᱠᱟᱹᱴᱤᱡ, ᱪᱮᱫ ᱠᱚ ᱞᱟᱹᱭᱟ? ᱥᱟᱨᱡᱚᱢ᱾ ᱯᱷᱳᱱ ᱫᱚᱦᱚᱭ ᱢᱮ᱾ ᱯᱷᱳᱱᱮ ᱪᱟᱹᱞᱩ ᱠᱟᱱᱟ ᱟᱫᱚ ᱮᱫᱤᱜᱮ ᱟᱭ᱾ ᱮᱢ ᱦᱚᱸ ᱵᱟᱭ ᱮᱢᱚᱜ ᱠᱟᱱᱟ, ᱪᱤᱠᱟᱹᱛᱮ ᱵᱟᱝ ᱫᱚᱦᱚ? ᱱᱤᱭᱟᱹ ᱪᱮᱫ ᱪᱷᱳᱴᱟ ᱥᱟ ᱴᱤᱠᱞᱤ ᱢᱮᱱᱟᱜᱼᱟ ᱱᱤ? ᱴᱟᱠᱟ ᱤᱧᱟᱹᱜ ᱢᱟ ᱱᱤᱱ ᱢᱟᱨᱟᱝ ᱜᱮ ᱛᱤᱧᱟ᱾ ᱚᱱᱟᱜᱮ ᱞᱟᱹᱭᱟᱭ ᱢᱮᱱᱛᱮ᱾ ᱪᱮᱫ ᱜᱚᱨᱚᱢ ᱠᱟᱱᱟ? ᱪᱮᱫ ᱵᱟᱵᱟ? ᱟᱵᱚ ᱮ, ᱠᱩᱢᱩ, ᱩᱫᱽᱜᱟᱹᱨ ᱠᱮᱫ ᱢᱮᱭᱟ᱾ ᱟᱨᱮ, ᱟᱢ ᱵᱚᱱᱫᱚᱭ ᱢᱮ, ᱨᱮᱭᱟᱲ ᱠᱟᱱᱟ᱾ ᱴᱷᱟᱱᱰᱟ ᱜᱮ ᱵᱩᱡᱷᱟᱹᱜ ᱠᱟᱱᱟ᱾ ᱵᱟᱵᱟ ᱯᱷᱳᱱᱟᱭ ᱠᱟᱱᱟ ᱠᱚ᱾ ᱚᱠᱟᱨᱮ? ᱟᱪᱪᱷᱟ, ᱱᱩᱱᱟᱨᱟᱢ ᱢᱟᱨᱟᱱᱰᱤ, ᱤᱧ ᱫᱚ ᱱᱤᱛᱚᱜ ᱦᱟᱛᱚᱢ ᱚᱲᱟᱜ ᱨᱮ ᱢᱤᱱᱟᱹᱧᱟ᱾ ᱵᱟᱰᱟᱭ ᱜᱤᱭᱟᱹᱧ, ᱰᱟᱺᱜᱩᱣᱟᱹ ᱠᱚᱲᱟ, ᱡᱮ ᱱᱚᱣᱟ ᱡᱟᱹᱥᱛᱤ ᱴᱤᱠᱞᱤ ᱴᱟᱜ ᱥᱮᱬᱟ ᱦᱩᱭᱱᱟ᱾ ᱛᱟᱨᱟᱥ ᱚᱯᱷᱤᱥᱤᱭᱟᱞ, ᱡᱚᱦᱟᱨ ᱜᱮ᱾ উনি দিও, আগে আমি ভিডিও বানাই, তারপর যা হওয়ার হবে। ᱟᱢ ᱫᱚ? ᱮᱭ, ᱱᱚᱣᱟ ᱠᱚᱢᱮ ᱵᱷᱤᱰᱤᱭᱳ ᱛᱮᱭᱟᱨᱤ ᱟᱹᱧ᱾ ᱮᱱᱟ ᱦᱟᱯᱮ ᱱᱟ ᱫᱮ ᱵᱟᱹᱧ ᱫᱟᱲᱮᱭᱟᱜ ᱠᱟᱱᱟ᱾ ᱦᱤᱡᱩᱜ ᱢᱮ, ᱥᱮᱨᱮᱧ ᱟᱵᱚᱱ ᱠᱟᱹᱴᱤᱡ᱾ ᱪᱮᱫ ᱥᱮᱨᱮᱧ? ᱦᱮᱸ? ᱤᱧᱟᱹᱜ ᱞᱚᱥᱚᱜ ᱠᱟᱱ ᱛᱤᱧᱟ᱾ আর উঠতে পারছি না বটে। উঠতে পারবি না তো। এদিকে দাঁড়াবে কিন্তু কোনো যাওয়া মাওয়া চলবে না। কেন যাওয়া মাওয়া চলবে না? যাবো। লাইভ ভিডিও করাচ্ছে না। ᱦᱮᱸ, ᱪᱮᱫᱟᱜ ᱪᱟᱹᱞᱩ ᱠᱟᱜ ᱯᱮ? ᱦᱮᱸ, ᱫᱩᱲᱩᱵ ᱵᱟᱝ ᱫᱟᱲᱮᱭᱟᱜ ᱠᱟᱹᱱᱟᱹᱧ᱾ ᱱᱤᱛᱚᱜ ᱫᱚ ᱦᱟᱛᱚᱢ ᱚᱲᱟᱜ ᱨᱮ ᱦᱮᱡ ᱠᱟᱱᱟ᱾ ᱤᱧ ᱪᱷᱟᱯᱮ ᱧᱩᱨ ᱛᱤᱧᱟᱹ᱾ ᱡᱟᱝ ᱠᱚ ᱧᱩᱨ ᱛᱤᱧᱟᱹ᱾ ᱥᱮᱨᱮᱧ ᱛᱟᱵᱚ ᱯᱮ, ᱵᱟᱦᱟ ᱨᱮᱱᱟᱜ ᱢᱤᱫᱴᱮᱱ ᱥᱮᱨᱮᱧ ᱛᱟᱵᱚ ᱯᱮ᱾ ᱚᱱᱟ ᱢᱤᱫᱴᱮᱱ ᱥᱮᱨᱮᱧ ᱢᱮᱱᱟᱜᱼᱟ ᱥᱮ? ᱡᱟᱦᱮᱨ ᱫᱚ ᱵᱟᱝᱟ, ᱚᱱᱟ ᱟᱫᱷᱟ ᱫᱩᱧ ᱞᱟᱹᱭᱮᱜᱼᱟ, ᱟᱵᱚ ᱫᱚᱵᱚᱱ ᱤᱭᱟᱹ, ᱵᱟᱝᱟ, ᱦᱳᱭ, ᱦᱳᱭ, ᱢᱤᱫᱴᱮᱱ ᱥᱮᱨᱮᱧ ᱢᱮᱱᱟᱜᱼᱟ ᱥᱮ? ᱟᱵᱚ ᱫᱚᱵᱚᱱ ᱵᱟᱦᱟᱭᱟ ᱥᱟᱨᱡᱚᱢ ᱵᱟᱦᱟ, ᱢᱮᱱᱟᱜ ᱟᱠᱟᱫᱼᱟ ᱥᱮ? ᱟᱸᱡᱚᱢ ᱟᱠᱟᱫ ᱵᱤᱱ? ᱟᱸᱡᱚᱢ ᱫᱚᱞᱤᱧ ᱟᱸᱡᱚᱢ ᱟᱠᱟᱫ, ᱦᱤᱲᱤᱧ ᱟᱠᱟᱫ᱾ ᱦᱤᱲᱤᱧ ᱪᱟᱵᱟ ᱠᱮᱫ ᱥᱮᱨᱮᱧ ᱠᱚ᱾ ᱚᱱᱟ ᱫᱚ ᱵᱟᱝ ᱟᱸᱡᱚᱢ ᱠᱟᱱᱟ᱾ ᱡᱟᱦᱮᱨ ᱥᱟᱹᱲᱤᱢ ᱨᱮ ᱥᱟᱨᱡᱚᱢ ᱵᱟᱦᱟ, ᱚᱱᱠᱟ ᱜᱮᱛᱚ᱾ ᱚᱱᱠᱟᱱᱟᱜ ᱥᱮᱨᱮᱧ ᱦᱚᱸ ᱢᱤᱫᱴᱟᱝ ᱠᱚ ᱥᱮᱨᱮᱧ ᱜᱮᱭᱟ ᱵᱟᱝ? ᱵᱟᱠᱚ ᱥᱮᱨᱮᱧ ᱠᱟᱜ, ᱢᱟᱱᱮ ᱤᱭᱟᱹ ᱠᱟᱜ ᱠᱚ᱾ ᱦᱮᱸ, ᱞᱚᱠᱠᱷᱤ ᱢᱩᱨᱢᱩ, ᱱᱚᱝᱠᱟ ᱛᱮᱫᱚ ᱟᱫᱚ ᱵᱟᱭ ᱟᱸᱡᱚᱢᱟ ᱥᱮ? ᱟᱫᱚ ᱟᱸᱡᱚᱢᱟ? ᱪᱟ, ᱚ, ᱪᱟ᱾ ᱪᱟ ᱢᱤᱛᱟᱹᱧ ᱠᱟᱱᱟ᱾ ᱪᱟᱭ ᱯᱮᱞᱚ᱾ ᱱᱟᱠᱩᱞ ᱡᱟᱹᱥᱛᱤ ᱡᱚᱦᱟᱨ ᱜᱮ᱾ ᱥᱟᱭ ᱰᱟᱠᱛᱟᱨ ᱠᱚ᱾ ᱜᱟᱢᱪᱷᱟ ᱠᱚᱛᱟᱭ, ᱯᱨᱤᱭᱟᱝᱠᱟ? ᱜᱟᱢᱪᱷᱟ ᱠᱚ ᱵᱟᱹᱧ ᱧᱮᱞ ᱟᱠᱟᱫᱼᱟ᱾ ᱜᱟᱢᱪᱷᱟ ᱢᱟ᱾ ᱵᱟᱝᱜᱮ᱾ ᱛᱟᱨᱟᱥ ᱥᱟᱹᱨᱤ ᱜᱮ ᱫᱚ ᱜᱚᱨᱚᱢ ᱠᱤᱫᱤᱧᱟ ᱤᱧ ᱫᱚ ᱥᱟᱹᱨᱤ᱾ ᱚ, ᱯᱷᱮᱱ ᱪᱟᱹᱞᱩ ᱠᱟᱜ ᱢᱮ᱾ ᱨᱟᱵᱟᱝ ᱦᱟᱛᱚᱢ ᱚᱲᱟᱜ, ᱱᱚᱰᱮ ᱤᱭᱟᱹ, ᱵᱟᱦᱟ ᱵᱚᱸᱜᱟᱜ ᱠᱟᱱᱟ ᱠᱚ, ᱛᱟᱨᱟᱥ ᱚᱯᱷᱤᱥᱤᱭᱟᱞ᱾ ᱮ, ᱠᱩᱢᱟᱹᱝ, ᱯᱟᱠᱷᱟ ᱫᱚ ᱵᱚᱱᱫᱚᱭ ᱢᱮ ᱥᱮ, ᱠᱩᱢᱟᱹᱝ, ᱨᱮᱭᱟᱲ, ᱨᱮᱭᱟᱲ ᱠᱟᱱᱟ᱾ ᱨᱮᱭᱟᱲᱮᱫ ᱠᱚᱣᱟ᱾ ᱮ, ᱦᱟᱯᱳᱭ᱾ ᱜᱚᱨᱚᱢ ᱛᱤᱧ ᱵᱚᱨᱚᱢ ᱠᱟᱱᱟ᱾ ᱛᱟᱨᱟᱥ, ᱤᱧ ᱫᱚ ᱦᱟᱛᱚᱢ ᱚᱲᱟᱜ ᱤᱧ ᱦᱮᱡ ᱟᱠᱟᱱᱟ᱾ ᱥᱟᱭ ᱰᱟᱠᱛᱟᱨ ᱠᱚ᱾ ᱟᱪᱪᱷᱟ, ᱱᱩᱭ ᱛᱟᱨᱟ, ᱮ, ᱱᱚᱛᱮ ᱦᱤᱡᱩᱜ ᱯᱮ᱾ ᱱᱩᱭ ᱫᱚ ᱦᱩᱭᱩᱜ ᱠᱟᱱᱟ ᱦᱟᱛᱚᱢᱤᱡ ᱠᱩᱲᱤ ᱜᱤᱫᱽᱨᱟᱹ ᱠᱟᱱᱟᱭ ᱱᱩᱭ ᱫᱚ᱾ ᱟᱨ ᱱᱩᱭ ᱫᱚ ᱦᱩᱭᱩᱜ ᱠᱟᱱᱟᱭ ᱢᱤᱫᱴᱟᱝ ᱠᱟᱠᱟ ᱦᱚᱲᱤᱡ, ᱢᱟᱱᱮ ᱠᱟᱠᱟᱭᱤᱡ ᱠᱟᱱᱟᱭ᱾ ᱚᱠᱚᱭ? ᱤᱧ ᱫᱚ ᱵᱷᱟᱹᱜᱽᱱᱤ ᱠᱤᱱᱛᱩ᱾ ᱵᱷᱟᱹᱜᱽᱱᱤ ᱠᱟᱱᱟᱭ? ᱢᱟᱥᱤ ᱜᱮᱛᱤᱧᱟᱭ᱾ ᱚᱠᱚᱭ? ᱱᱩᱭ ᱫᱚ ᱢᱟᱥᱤ᱾ ᱟᱪᱪᱷᱟ, ᱱᱩᱭ ᱫᱚ ᱢᱟᱥᱤ ᱠᱟᱱᱟᱭ᱾ ᱪᱚᱞᱚ, ᱦᱟᱭ ᱜᱚᱫ ᱠᱟᱜ ᱯᱮ ᱤᱧᱟᱹᱜ ᱞᱟᱭᱤᱵᱷ ᱨᱮ᱾ ᱮᱭ, ᱱᱚᱛᱮ ᱠᱚ ᱯᱮ᱾ আমাকে দেখা যাচ্ছে না। এই যে, এই যে, ভালো করে দেখো ফেসটা। ᱱᱩᱠᱩ ᱫᱚ ᱡᱷᱚᱛᱚ ᱢᱟᱹᱭ ᱛᱟᱠᱚ ᱠᱟᱱᱟ ᱠᱚ, ᱵᱷᱟᱹᱜᱽᱱᱤ ᱛᱟᱠᱚ ᱠᱟᱱᱟ ᱠᱚ ᱱᱟᱜ᱾ ᱟᱱᱟᱱᱫ, ᱡᱚᱦᱟᱨ ᱜᱮ᱾ ᱥᱮᱨᱮᱧ ᱠᱚ ᱵᱟᱝ ᱵᱷᱟᱹᱜᱤ᱾ ᱚᱱᱟ ᱤᱭᱟᱹ, ᱪᱟᱹᱞᱩᱭ ᱯᱮ, ᱥᱮᱨᱮᱧ ᱟᱨ ᱥᱮᱨᱮᱧ ᱢᱮ ᱤᱧ ᱞᱮᱠᱟ᱾ ᱴᱷᱤᱠ, ᱴᱷᱤᱠ᱾ ᱜᱟᱱ ᱠᱚ ᱥᱮᱨᱮᱧ ᱞᱟᱹᱜᱤᱫ ᱤᱭᱩᱴᱩᱵᱽ ᱢᱮᱱᱟᱜᱼᱟ ᱛᱚ᱾ ᱦᱮᱸ, LG, ᱦᱮᱸ, ᱥᱮᱨᱢᱟ ᱡᱟᱹᱲᱤᱭᱮᱫ ᱜᱮᱭᱟᱭ᱾ ᱟᱹᱰᱤ thank you. Blog ᱠᱚᱠᱚ ᱵᱮᱱᱟᱣ ᱠᱟᱫᱟ ᱡᱟᱹᱥᱛᱤ ᱜᱮ᱾ ᱱᱚᱰᱮ ᱞᱟᱭᱤᱵᱷ ᱪᱟᱹᱞᱩᱜ ᱠᱟᱱᱟ᱾ ᱯᱷᱳᱱ ᱵᱚᱱᱫᱚᱭ ᱛᱟᱢ, ᱯᱷᱳᱱ ᱵᱚᱱᱫᱚᱭ ᱛᱟᱢ᱾ ᱦᱳᱭ, ᱟᱢᱮᱢ ᱵᱚᱱᱫᱚᱭ ᱛᱟᱢᱟ, ᱤᱧᱟᱹᱜ ᱞᱟᱭᱤᱵᱷ ᱵᱟᱝ ᱵᱚᱱᱫᱚᱜᱼᱟ᱾ ᱤᱧᱟᱹᱜ ᱞᱟᱭᱤᱵᱷ ᱵᱟᱝ ᱵᱚᱱᱫᱚᱜᱼᱟ, ᱡᱟ ᱦᱩᱭᱩᱜᱼᱟ ᱡᱷᱚᱛᱚ ᱱᱚᱰᱮ ᱨᱮᱠᱚᱨᱰ ᱪᱟᱵᱟᱜᱼᱟ᱾ ᱯᱷᱳᱱ ᱵᱚᱱᱫᱚᱭ ᱛᱟᱢ᱾ ᱞᱟᱭᱤᱵᱷ ᱫᱚ ᱚᱱᱠᱟᱱ ᱜᱮᱭᱟ᱾ ᱞᱟᱭᱤᱵᱷ ᱠᱟᱱᱟ, ᱤᱧ ᱱᱤᱛᱚᱜ ᱵᱟᱹᱧ ᱚᱯᱷ ᱫᱟᱲᱮᱭᱟᱜᱼᱟ ᱞᱟᱭᱤᱵᱷ᱾ ᱞᱟᱭᱤᱵᱷ ᱵᱚᱱᱫᱚ ᱛᱟᱭᱟ ᱯᱮ ᱱᱟ, ᱞᱟᱭᱤᱵᱷ ᱯᱚᱨᱡᱚᱱᱛᱚ ᱯᱮ ᱛᱤᱱ ᱜᱷᱟᱹᱲᱤᱡ ᱪᱟᱹᱞᱩᱜᱼᱟ? ᱱᱤᱛᱚᱜ ᱥᱚᱵᱮ ᱟᱫᱷᱟ ᱜᱷᱚᱱᱴᱟ ᱦᱩᱭ ᱠᱟᱱᱟ, ᱟᱨᱚ ᱟᱫᱷᱟ ᱜᱷᱚᱱᱴᱟ᱾ ᱟᱨᱮ ᱵᱟᱵᱟ ᱨᱮ, 1 ᱜᱷᱚᱱᱴᱟ᱾ 1 ᱜᱷᱚᱱᱴᱟ᱾ ᱮᱭ, ᱛᱩᱞᱟᱹ ᱞᱟᱝ ᱯᱷᱳᱴᱳ, ᱟᱨ ᱱᱚᱛᱮ ᱨᱤᱧ ᱵᱟᱜᱟᱣ ᱞᱟᱹᱜᱤᱫ᱾ ᱢᱟ, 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 ᱥᱮᱞᱯᱷᱤ ᱛᱟᱵᱚ ᱯᱮ, ᱢᱟ᱾ ᱧᱮᱞᱚᱜ ᱪᱳᱠ ᱫᱟᱜ ᱮᱫᱟ, ᱵᱩᱡᱷᱟᱹᱣ ᱡᱟᱪᱪᱷᱮ ᱟᱨ ᱮᱭ ᱠᱚᱯᱟᱞ ᱫᱟᱜ ᱡᱟᱪᱪᱷᱮ᱾ ᱟᱫᱚ ᱱᱚᱣᱟ ᱮᱢᱚᱱ ᱫᱤᱱ ᱨᱮ ᱫᱟᱜᱟ ᱵᱷᱟᱜᱮ ᱴᱷᱤᱠ ᱛᱩᱞᱟᱹᱣ ᱯᱮ᱾ ᱪᱮᱫ ᱞᱮᱠᱟ ᱯᱮ ᱛᱩᱞᱟᱹᱣ? ᱤᱧᱟᱹᱜ ᱠᱮᱢᱮᱨᱟ ᱵᱟᱝ ᱵᱷᱟᱜᱮ, ᱤᱧ ᱫᱚ ᱱᱚᱣᱟ ᱛᱮ ᱯᱷᱳᱱ ᱛᱩᱞᱟᱹᱣ ᱵᱤᱱ, ᱚᱱᱟ ᱟᱭᱯᱷᱳᱱ ᱛᱮ ᱛᱩᱞᱟᱹᱣ ᱵᱤᱱ᱾ ᱱᱚᱣᱟ ᱵᱷᱟᱜᱮ ᱜᱮᱭᱟ, ᱠᱤᱱᱛᱩ ᱱᱚᱣᱟ ᱞᱚᱠ ᱠᱚᱧ ᱦᱤᱲᱤᱧ ᱪᱟᱵᱟ ᱠᱮᱫᱟ᱾ ᱥᱟᱵᱫᱷᱟᱱ, ᱟᱞᱚᱯᱮ ᱨᱟᱹᱯᱩᱫ ᱛᱤᱧᱟ, ᱵᱟᱠᱷᱟᱱ ᱫᱚ ᱡᱷᱚᱛᱚᱧ ᱡᱩᱨᱤᱢᱟᱱᱟ ᱦᱚᱪᱚ ᱯᱮᱭᱟ ᱱᱟᱜ᱾ 10,000 ᱴᱟᱠᱟ ᱠᱟᱛᱮ᱾ ᱵᱟᱦᱟ ᱦᱩᱭᱩᱜ ᱠᱟᱱᱟ, ᱮᱠᱞᱟ ᱮᱠᱞᱟ ᱫᱚ ᱵᱟᱝ ᱜᱮ, ᱮᱠᱪᱩᱭᱮᱞᱤ᱾ ᱞᱚᱠ ᱫᱚ ᱪᱮᱫ? ᱮ, ᱯᱨᱤᱭᱟᱝᱠᱟ, ᱦᱤᱡᱩᱜ ᱢᱮ᱾ ᱮᱭ! নে, তোল, এবারে যেভাবে ᱯᱨᱤᱭᱟᱝᱠᱟ᱾ ᱟᱭ ᱛᱚ᱾ ᱢᱟᱥᱮ᱾ ᱦᱮᱸ, ᱯᱷᱩᱞ ᱮᱱᱡᱚᱭ ᱨᱮ᱾ ᱪᱚᱞᱚ, ᱛᱩᱞᱟᱹᱣ ᱛᱟᱵᱚᱱ ᱢᱮ᱾ ᱦᱳᱭ ᱢᱮ, ᱦᱳᱭ ᱢᱮ, ᱩᱱᱤ ᱠᱷᱮᱯᱤ᱾ ᱮ, ᱯᱨᱤᱭᱟᱝᱠᱟ᱾ ᱤᱧ ᱫᱚ ᱞᱟᱭᱤᱵᱷ ᱨᱮᱱᱟᱜ ᱢᱤᱱᱟᱹᱧᱟ᱾ ᱦᱮᱸ, ᱟᱱᱚᱱᱫ ᱵᱤᱦᱟᱨ ᱚᱵᱚᱥᱥᱳᱭ, ᱪᱮᱫᱟᱜ ᱵᱟᱝ ᱜᱮ? ᱚᱱᱟ ᱠᱚᱞ ᱨᱮᱱᱟᱜ ᱧᱮᱞ ᱢᱮᱥᱮ, ᱞᱟᱭᱤᱵᱷ ᱴᱟ ᱚᱯᱷ ᱜᱮᱛᱤᱧᱟ᱾ ᱚᱱᱟ ᱫᱚ ᱵᱟᱝ ᱠᱟᱱᱟ᱾ ᱞᱟᱭᱤᱵᱷ? ᱚᱸᱰᱮ ᱫᱚ ᱵᱟᱝᱟ, ᱵᱮᱠ ᱨᱮ ᱪᱟᱞᱟᱜ ᱢᱮ, ᱠᱮᱢᱮᱨᱟ ᱨᱮ ᱪᱟᱞᱟᱜ ᱢᱮ᱾ ᱤᱧ ᱢᱟ ᱞᱟᱭᱤᱵᱷ ᱠᱚᱞ ᱠᱟᱜᱼᱟ᱾ ᱵᱟᱝᱟ, ᱱᱚᱜᱼᱚᱭ ᱛᱚ ᱠᱮᱢᱮᱨᱟ ᱨᱮᱢ ᱪᱟᱞᱟᱣᱮᱱᱟ, ᱱᱚᱜᱼᱚ ᱱᱚᱣᱟ ᱞᱟᱭᱤᱵᱷ ᱴᱟ ᱚᱯᱷ᱾ ᱱᱚᱣᱟ ᱚᱯᱷ ᱞᱮᱱᱠᱷᱟᱱ ᱟᱫᱚ ᱱᱤᱛᱚᱜ ᱫᱚ ᱪᱷᱚᱵᱤ ᱛᱩᱞᱟᱹᱣ ᱢᱮ᱾ ᱵᱮᱠ ᱛᱮᱦᱚᱸ ᱱᱚᱜᱼᱚᱭ ᱵᱮᱠ ᱨᱮᱱᱟᱜ ᱥᱤᱥᱴᱮᱢ ᱢᱟ ᱢᱮᱱᱟᱜ ᱜᱮᱭᱟ, ᱥᱟᱢᱱᱮ ᱨᱮᱱᱟᱜ ᱯᱤᱠᱪᱟᱨ ᱢᱟ ᱢᱮᱱᱟᱜ ᱜᱮᱭᱟ᱾ ᱦᱟᱛᱚᱢ ᱫᱚ ᱠᱩᱲᱤ ᱜᱤᱫᱽᱨᱟᱹ ᱟᱹᱰᱤ ᱢᱚᱡᱽ ᱜᱮ ᱧᱮᱞᱚᱜ ᱠᱟᱱ ᱛᱟᱢᱟ᱾ ᱯᱨᱤᱭᱟᱝᱠᱟ ᱵᱷᱟᱜᱮ ᱠᱟᱱᱟ᱾ ᱟᱪᱪᱷᱟ, ᱩᱱᱤ ᱦᱚᱸ ᱢᱟᱹᱭ ᱜᱮ ᱠᱟᱱᱟᱭ᱾ ᱚᱦᱚᱱ ᱯᱨᱤᱭᱟᱝᱠᱟ ᱫᱚ ᱚᱠᱟᱭᱱᱟᱭ? ᱢᱟᱹᱭ ᱚᱠᱟᱭᱱᱟᱭ? ᱦᱤᱡᱩᱜ ᱢᱟ᱾ ᱩᱱᱤ ᱠᱷᱮᱯᱤ ᱦᱤᱡᱩᱜ ᱢᱟ᱾ ᱦᱳᱭ, ᱪᱟᱞᱟᱣ ᱮᱱᱟᱭ ᱩᱱᱤ, ᱢᱮᱛᱟᱫᱮ ᱠᱷᱟᱱᱤᱧ ᱯᱩᱨᱟᱹ ᱞᱟᱭᱤᱵᱷ ᱫᱚ ᱚᱯᱷ ᱵᱟᱝ ᱜᱟᱱᱚᱜᱼᱟ, ᱩᱱᱤ ᱫᱚ ᱪᱟᱞᱟᱣ ᱟᱠᱟᱱᱟᱭ᱾ ᱦᱳᱭ ᱛᱮ? ᱯᱩᱨᱟᱹ ᱞᱟᱭᱤᱵᱷ ᱵᱟᱭ ᱛᱟᱦᱮᱸ ᱫᱟᱲᱮᱭᱟᱜᱼᱟ᱾ ᱩᱱᱤ ᱡᱟᱦᱟᱱᱟᱜ ᱵᱟᱝᱟ, ᱩᱱᱤ ᱡᱟᱦᱟᱱᱟᱜ ᱯᱷᱳᱱ ᱨᱮ ᱠᱟᱹᱢᱤᱭᱮᱫᱼᱟᱭ, ᱩᱱᱤ ᱚᱱᱟ ᱠᱷᱟᱹᱛᱤᱨ ᱜᱮ ᱚᱱᱟ ᱛᱮᱜᱮ ᱪᱟᱞᱟᱣ ᱟᱠᱟᱱᱟᱭ᱾ ᱩᱱᱤ ᱴᱷᱮᱱ ᱟᱫᱷᱟ ᱜᱷᱚᱱᱴᱟ ᱛᱟᱦᱮᱱ ᱟᱹᱰᱤ ᱠᱚᱥᱴᱚ ᱠᱚ ᱦᱮᱸ, ᱥᱚᱱᱛᱳᱥ, ᱟᱹᱰᱤ ᱮᱱᱡᱚᱭ ᱨᱮᱜᱮ ᱢᱮᱱᱟᱜ ᱞᱮᱭᱟ ᱱᱤᱛᱚᱜ ᱠᱟᱹᱡ᱾ ᱱᱚᱸᱰᱮ ᱫᱚ ᱪᱮᱫ? ᱟᱱᱤᱥ ᱦᱟᱸᱥᱫᱟ, ᱱᱚᱸᱰᱮ ᱫᱚ ᱦᱩᱭᱩᱜ ᱠᱟᱱᱟ ᱵᱟᱦᱟ ᱵᱚᱸᱜᱟᱜ ᱠᱟᱱᱟ ᱠᱚ ᱟᱠᱚ᱾ ᱟᱫᱚ ᱦᱟᱛᱚᱢ ᱛᱟᱠᱚ, ᱦᱟᱛᱚᱢ ᱱᱚᱸᱰᱮ ᱠᱚ ᱱᱮᱣᱛᱟ ᱟᱠᱟᱫ ᱞᱮᱭᱟ, ᱟᱫᱚ ᱱᱚᱸᱰᱮ ᱞᱮ ᱦᱮᱡ ᱟᱠᱟᱱᱟ᱾ ᱦᱟᱱᱟ ᱢᱚᱥᱟᱨᱤ ᱧᱮᱞᱚᱜ ᱠᱟᱱᱟ, ᱦᱟᱱᱠᱟ ᱵᱤᱱ ᱛᱩᱞᱟᱹᱣ ᱟᱠᱟᱫ᱾ ᱪᱮᱫ ᱞᱮᱠᱟ ᱵᱤᱱ ᱛᱩᱞᱟᱹᱣ ᱟᱠᱟᱫ? ᱢᱚᱥᱟᱨᱤ, ᱩᱱᱠᱩ ᱢᱚᱥᱟᱨᱤ ᱚᱠᱟ ᱠᱚᱨᱮ ᱠᱚ ᱫᱚᱦᱚᱭ ᱜᱮᱭᱟ? ᱦᱳᱭ, ᱦᱟᱱᱟ ᱦᱟᱱᱟ ᱵᱷᱟᱜᱮ ᱦᱟᱱᱟ ᱦᱟᱱᱟ ᱮᱝᱜᱮᱞ ᱛᱮ ᱛᱩᱞᱟᱹᱣ ᱵᱤᱱ, ᱦᱟᱱᱟ ᱦᱟᱱᱟ ᱮᱝᱜᱮᱞ᱾ ᱪᱟᱞ ᱢᱮ ᱫᱩ, ᱦᱟᱱᱟ ᱦᱟᱱᱟ ᱮᱠᱞᱟ ᱛᱮᱫᱚ ᱵᱟᱝ᱾ ᱵᱚᱸᱜᱟ ᱱᱟᱦᱟᱜ ᱠᱚ ᱛᱩᱞᱟᱹᱜᱼᱟ᱾ ᱵᱚᱸᱜᱟ ᱠᱚ ᱛᱩᱞᱟᱹᱣ ᱪᱟᱵᱟ᱾ ᱟᱪᱪᱷᱟ, ᱦᱟᱛᱚᱢ, ᱢᱟ ᱦᱟᱭ ᱜᱚᱫ ᱠᱟᱜ ᱢᱮ᱾ ᱦᱟᱭ ᱜᱚᱫ ᱠᱟᱜ ᱢᱮ᱾ ᱦᱟᱭ ᱜᱚᱫ ᱠᱟᱜ ᱢᱮ᱾ ᱦᱟᱛᱚᱢ ᱠᱟᱱᱟᱭ ᱩᱱᱤ ᱫᱚ᱾ ᱛᱤᱱᱟᱹᱜ ᱪᱮᱦᱨᱟ ᱦᱟᱛᱚᱢ᱾ ᱢᱟᱱᱮ, ᱟᱨ ᱱᱤᱡᱮᱨᱤᱡ ᱦᱟᱛᱚᱢ ᱚᱲᱟᱜ ᱢᱟ ᱱᱤᱛ ᱦᱚᱸ ᱩᱱᱤ ᱦᱚᱸ ᱱᱟᱜ ᱨᱟᱹᱜᱤᱜ ᱟᱭ, ᱵᱟᱠᱷᱟᱱ ᱫᱚ ᱤᱧ ᱫᱚ ᱵᱟᱢ ᱦᱤᱨᱤ ᱟᱹᱜᱩᱧ ᱠᱟᱱᱟ, ᱩᱱᱤ ᱦᱚᱸ ᱱᱟᱜ ᱮ ᱞᱟᱹᱭᱟᱭ᱾ पीछे फोटो में कौन है? अच्छा, पीछे फोटो में कौन है? ᱢᱟᱹᱭ ᱛᱟᱠᱚ ᱠᱟᱱᱟ ᱠᱚ᱾ ᱡᱚᱛᱚ ᱢᱟᱹᱭ ᱛᱟᱠᱚ᱾ ᱟᱪᱪᱷᱟ, ᱞᱟᱞᱥᱚᱲᱤ ᱱᱚᱰᱮ ᱫᱚ ᱵᱟᱦᱟ ᱵᱚᱸᱜᱟ ᱦᱩᱭᱩᱜ ᱠᱟᱱᱟ, ᱱᱟᱜ ᱵᱟᱦᱟ ᱵᱚᱸᱜᱟ᱾ ᱟᱫᱚ ᱦᱮᱡ ᱠᱟᱱᱟᱞᱮ, ᱱᱮᱣᱛᱟ ᱠᱟᱜ ᱞᱮᱭᱟ ᱦᱟᱛᱚᱢ, ᱟᱹᱰᱤ ᱢᱚᱡᱽ ᱜᱮ᱾ ᱦᱟᱛᱚᱢᱤᱡ ᱫᱚ ᱢᱤᱫᱴᱟᱝ ᱜᱮᱭᱟᱭ ᱠᱩᱲᱤ ᱜᱤᱫᱽᱨᱟᱹ, ᱢᱤᱫᱴᱟᱝ ᱜᱮᱭᱟᱭ ᱠᱚᱲᱟ ᱜᱤᱫᱽᱨᱟᱹ᱾ ᱟᱹᱛᱩ ᱛᱟᱢ ᱛᱟᱵᱚ᱾ ᱦᱚᱯᱚᱱ ᱵᱟᱹᱵᱩ, ᱟᱹᱛᱩ ᱫᱚ, ᱤᱧ ᱫᱚ ᱡᱟᱦᱟᱸ ᱡᱟᱭᱜᱟ ᱨᱮ ᱢᱤᱱᱟᱹᱧᱟ, ᱚᱱᱟ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱨ ᱛᱮᱦᱮᱧ ᱫᱚ ᱤᱧ ᱫᱚ ᱦᱟᱛᱚᱢ ᱚᱲᱟᱜ ᱤᱧ ᱦᱮᱡ ᱟᱠᱟᱱᱟ᱾ ᱟᱨ ᱵᱟᱦᱟ ᱵᱚᱸᱜᱟᱜ ᱠᱟᱱᱟ ᱠᱚ, ᱛᱚ ᱚᱱᱟ ᱠᱷᱟᱹᱛᱤᱨ᱾ ᱢᱟᱨᱴᱤᱱ, ᱳᱭᱮᱥᱴ ᱵᱮᱝᱜᱚᱞ ᱠᱷᱚᱱ᱾ ᱯᱷᱩᱴᱵᱚᱞ᱾ ᱫᱤᱫᱤ ᱯᱷᱟᱨᱥᱴ, ᱡᱚᱦᱟᱨ ᱜᱮ᱾ ᱛᱟᱨᱟᱥ ᱯᱩᱨᱟᱹ ᱮᱠᱫᱚᱢ ᱞᱟᱸᱫᱟ ᱦᱚᱪᱚ ᱠᱤᱫᱤᱧᱟ ᱵᱤᱱ ᱥᱚᱱᱛᱳᱥ, ᱮᱠᱫᱚᱢ ᱯᱩᱨᱟᱹ ᱞᱟᱸᱫᱟ ᱦᱚᱪᱚ᱾ ᱵᱟᱝᱜᱮ, ᱩᱱᱟᱹᱜ ᱟᱸᱴ ᱫᱚ ᱵᱟᱝᱜᱮ᱾ ᱮᱠᱫᱚᱢ ᱢᱮᱨᱮ ᱠᱟᱛᱷᱟ ᱱᱚᱣᱟ ᱫᱚ᱾ ᱥᱟᱢᱱᱮ ᱵᱷᱤ᱾ ᱟᱪᱪᱷᱟ, ᱴᱷᱤᱠ ᱟᱪᱷᱮ, ᱫᱮᱠᱷᱟᱣ ᱟᱯᱮ ᱠᱟᱹᱱᱟᱹᱧ᱾ ᱱᱩᱜᱼᱩᱭ ᱱᱚᱰᱮ ᱢᱤᱫᱴᱟᱝ, ᱱᱩᱜᱼᱩᱭ ᱱᱚᱰᱮ ᱢᱤᱫᱴᱟᱝ ᱥᱮᱞᱯᱷᱤ᱾ ᱢᱟ ᱠᱚᱭᱚᱜ ᱯᱮ᱾ ᱱᱩᱜᱼᱩᱭ ᱟᱨ ᱢᱤᱫᱴᱟᱝ ᱪᱟᱞᱟᱣ ᱯᱷᱳᱴᱳᱜ ᱠᱟᱱᱟ ᱠᱤᱱ, ᱥᱮᱞᱯᱷᱤ ᱠᱟᱱᱟ ᱤᱧᱟᱹᱜ ᱯᱷᱳᱱ ᱛᱮ᱾ ᱢᱟ ᱡᱟᱦᱟᱸᱭ ᱜᱮᱯᱮ ᱛᱩᱞᱟᱹᱜ ᱯᱷᱳᱴᱳ ᱫᱚ, ᱤᱧ ᱫᱚ ᱠᱤᱱᱛᱩ ᱵᱟᱹᱧ ᱵᱷᱮᱡᱟ ᱫᱟᱲᱮᱭᱟᱯᱮᱭᱟ ᱚᱱᱟ ᱯᱷᱳᱱ ᱛᱮᱫᱚ᱾ ᱦᱮᱸ, ᱚᱱᱟ ᱫᱚ ᱤᱧ ᱴᱷᱮᱱ ᱛᱟᱦᱮᱱᱟ, ᱚᱱᱟ ᱫᱚ ᱤᱧ ᱮᱰᱤᱴ ᱠᱟᱛᱮ ᱤᱧ ᱯᱳᱥᱴᱟ, ᱛᱟᱣ ᱜᱟᱱᱚᱜᱼᱟ, ᱠᱤᱱᱛᱩ ᱟᱯᱮ ᱫᱚ ᱵᱟᱹᱧ ᱮᱢ ᱫᱟᱲᱮᱭᱟᱯᱮᱭᱟ᱾ ᱦᱮᱞᱳ᱾ ᱟᱹᱣᱲᱤᱭᱟᱹ ᱯᱨᱤᱭᱟᱝᱠᱟ ᱛᱟᱠᱚ ᱚᱲᱟᱜ ᱨᱮ ᱢᱮᱱᱟᱹᱧᱟ ᱤᱧ ᱫᱚ᱾ ᱦᱳᱭ, ᱯᱩᱨᱟᱹ ᱵᱟᱦᱟ ᱵᱚᱸᱜᱟ ᱨᱮ᱾ ᱤᱧᱟᱹᱜ ᱛᱟᱠᱚ ᱱᱚᱰᱮ ᱜᱮ᱾ ᱮᱱᱮ ᱤᱧ ᱫᱚ ᱯᱷᱳᱱᱤᱧ ᱧᱟᱢ ᱟᱠᱟᱫ, ᱪᱷᱚᱵᱤᱢ ᱛᱩᱞᱟᱹᱜ ᱠᱷᱟᱱ ᱞᱟᱹᱭ ᱢᱮ᱾ ᱪᱮᱫ? ᱵᱟᱝᱜᱮ, ᱯᱤᱭᱟᱱᱳ ᱫᱚ ᱵᱟᱝᱜᱮ, ᱴᱟᱢᱟᱠ ᱛᱩᱢᱫᱟᱜ, ᱴᱟᱢᱟᱠ ᱛᱩᱢᱫᱟᱜ᱾ ᱟᱨ ᱯᱤᱭᱟᱱᱳ ᱫᱚ ᱦᱩᱭᱩᱜ ᱠᱟᱱᱟ ᱴᱤᱵᱷᱤ ᱨᱮ ᱪᱟᱹᱞᱩᱜ ᱠᱟᱱᱟ, ᱴᱤᱵᱷᱤ ᱨᱮ᱾ ᱴᱤᱵᱷᱤ ᱠᱚ ᱪᱟᱹᱞᱩ ᱟᱠᱟᱫᱼᱟ ᱥᱟᱭᱤᱰ ᱨᱮ᱾ ᱟᱨ ᱱᱤᱛᱚᱜ ᱱᱚᱛᱮ ᱟᱞᱮ ᱥᱮᱱ ᱡᱷᱤᱯᱤᱨ ᱫᱟᱜ ᱮ ᱡᱟᱹᱲᱤᱭᱮᱜᱼᱟᱭ, ᱛᱚ ᱚᱱᱟ ᱠᱷᱟᱹᱛᱤᱨ ᱠᱟᱹᱴᱤᱡ ᱥᱴᱚᱯ ᱨᱮ ᱢᱮᱱᱟᱜᱼᱟ᱾ ᱥᱚᱱᱛᱳᱥ ᱠᱚ ᱡᱚᱦᱟᱨ᱾ ᱟᱪᱪᱷᱟ, ᱥᱟᱹᱨᱤ ᱜᱮ? ᱟᱪᱪᱷᱟ᱾ ᱵᱟᱝᱜᱮ, ᱚᱱᱠᱟ ᱫᱚ ᱵᱟᱝᱜᱮ, ᱛᱟᱨᱟᱥ᱾ ᱟᱥᱟᱢ, ᱟᱪᱪᱷᱟ, ᱟᱥᱟᱢ ᱠᱷᱚᱡ᱾ ᱟᱪᱪᱷᱟ, ᱟᱹᱰᱤ ᱱᱟᱯᱟᱭ᱾ ᱚᱱᱟ ᱠᱮᱢᱮᱨᱟ ᱚᱯᱷ ᱵᱤᱱ, ᱠᱮᱢᱮᱨᱟ ᱚᱯᱷ ᱵᱤᱱ᱾ ᱵᱤᱡᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ তোমার বাড়ি কোথায়? শুনেছিস তো? ঠিক মতো শুনতে পাই। পরে বলো খুলি। আচ্ছা, ঠিক আছে, তাই বলবো। ᱵᱟᱝᱜᱮ, ᱦᱚᱯᱚᱱ ᱵᱟᱹᱵᱩ ᱚᱯᱷᱤᱥᱤᱭᱟᱞ ᱟᱹᱣᱨᱤᱭᱟ, ᱱᱤᱛ ᱦᱚᱸ ᱟᱹᱣᱨᱤᱭᱟ᱾ ᱵᱟᱯᱞᱟ ᱠᱚᱫᱚ ᱟᱹᱣᱨᱤ ᱦᱩᱭᱩᱜᱼᱟ᱾ ᱵᱟᱭ᱾ ᱦᱟᱛᱚᱢ ᱢᱟᱱᱮ ᱦᱩᱭᱩᱜ ᱠᱟᱱᱟ ᱵᱟᱵᱟᱭᱤᱡ, ᱦᱟᱛᱚᱢ ᱢᱟᱱᱮ ᱦᱩᱭᱩᱜ ᱠᱟᱱᱟ ᱵᱟᱵᱟᱭᱤᱡ ᱵᱚᱱ ᱟᱨᱠᱤ, ᱵᱟᱵᱟᱭᱤᱡ ᱵᱚᱱ᱾ ᱦᱟᱛᱚᱢ ᱢᱟᱱᱮ ᱦᱩᱭᱩᱜ ᱠᱟᱱᱟ ᱵᱟᱵᱟᱭᱤᱡ ᱵᱚᱱ᱾ ᱠᱷᱮᱯᱤ, ᱯᱷᱳᱱ ᱫᱚᱦᱚᱭ ᱢᱮ᱾ Hello, hello, hello. ᱵᱟᱝᱜᱮ, ᱚᱱᱠᱟ ᱫᱚ ᱵᱟᱝᱜᱮ᱾ ᱮ ᱫᱤ, ᱚᱱᱟ ᱯᱷᱳᱱ ᱚᱠᱚᱭᱟᱜ ᱠᱟᱱᱟ? ᱚᱠᱟ ᱯᱷᱳᱱ? ᱚᱱᱟ ᱯᱷᱳᱱᱴᱟ᱾ ᱚᱱᱟ ᱯᱷᱳᱱ ᱫᱚ ᱤᱭᱟᱹ ᱠᱟᱱᱟ? ᱫᱚ ᱤᱭᱟᱹ? ᱦᱮᱸ? ᱯᱨᱤᱭᱟᱝᱠᱟ, ᱯᱩᱱᱭᱟᱹ ᱪᱷᱚᱵᱤ ᱞᱟᱝ ᱛᱩᱞᱟᱹᱣ ᱫᱚ᱾ ᱪᱟᱜ ᱵᱤᱱ ᱫᱚ, ᱤᱧ ᱫᱚ ᱟᱫᱚ ᱵᱟᱹᱧ ᱛᱩᱞᱟᱹᱣ ᱫᱟᱲᱮᱭᱟᱵᱤᱱᱟ᱾ ᱦᱟᱱᱛᱮ ᱵᱤᱱ᱾ ᱚᱠᱟᱨᱮ ᱯᱷᱳᱱ? ᱯᱨᱤᱭᱟᱝᱠᱟ᱾ ᱧᱮᱞ ᱢᱮ, ᱥᱩᱛᱟᱹᱢ ᱠᱚ ᱡᱚᱛᱚ ᱪᱚᱯᱟᱜ ᱠᱟᱱᱟ᱾ ᱫᱚᱦᱚᱭ᱾ ᱪᱤᱠᱟ ᱥᱩᱛᱟᱹᱢ ᱩᱰᱩᱠᱮᱜᱼᱟ ᱧᱮᱞ ᱢᱮ᱾ ᱯᱷᱟᱫᱟᱨ ᱥᱤᱥᱴᱟᱨ, ᱦᱳᱭ, ᱯᱷᱟᱫᱟᱨ ᱥᱤᱥᱴᱟᱨ, ᱤᱭᱮᱥ᱾ ᱡᱚᱱ ᱦᱮᱢᱵᱨᱚᱢ, ᱡᱚᱦᱟᱨ ᱜᱮ, ᱡᱚᱦᱟᱨ ᱜᱮ᱾ ᱵᱟᱝ ᱜᱮ᱾ ᱚᱠᱚᱭ ᱪᱚᱥᱢᱟ ᱠᱚ ᱦᱚᱨᱚᱜ ᱟᱹᱜᱩ ᱠᱟᱜᱼᱟ? ᱚᱠᱚᱭ ᱠᱟᱱᱟ ᱱᱩᱭ? ᱟᱹᱰᱤ ᱥᱚᱭᱛᱟᱱ᱾ ᱦᱚᱯᱚᱱ ᱵᱟᱹᱵᱩ ᱵᱟᱝ ᱜᱮ, ᱤᱧ ᱨᱮᱱ ᱫᱚ ᱠᱳᱱᱳ ᱱᱤᱡᱚᱥᱥᱚ ᱠᱳᱱᱳ ᱵᱚᱱ ᱠᱚᱫᱚ ᱵᱟᱹᱪᱩᱜ ᱠᱚᱣᱟ᱾ ᱤᱧ ᱫᱚ ᱵᱟᱵᱟᱭᱤᱡ ᱢᱤᱫᱴᱟᱝ ᱜᱮ ᱥᱤᱝᱜᱮᱞ ᱯᱤᱥ ᱠᱟᱹᱱᱟᱹᱧ᱾ ᱛᱩᱞᱟᱹᱜ ᱟᱞᱟᱝ᱾ ᱟᱨ ᱵᱟᱨᱭᱟ ᱵᱷᱟᱭ ᱢᱮᱱᱟᱜ ᱠᱤᱱᱟ᱾ ᱨᱟᱯᱟᱜ ᱢᱟᱹᱡᱷᱤ ᱪᱮᱫ ᱮ ᱪᱤᱠᱟᱹᱭᱮᱫ ᱛᱟᱭ? ᱢᱟᱭᱤᱱᱰ᱾ ᱤᱧ ᱰᱮᱢᱮᱡᱽ ᱮᱫ ᱠᱚᱣᱟᱭ᱾ ᱟᱱᱛᱮ ᱢᱮ᱾ ᱦᱤᱡᱩᱜ ᱢᱮ ᱞᱚᱜᱚᱱ, ᱪᱮᱫ ᱪᱚ ᱠᱟᱹᱢᱤ ᱛᱮ᱾ ᱪᱮᱫ ᱮᱢ ᱠᱟᱹᱢᱤᱭᱟ ᱱᱚᱰᱮ? ᱮᱱᱮᱡ ᱠᱚ ᱧᱮᱞ ᱜᱮᱭᱟ᱾ ᱵᱟᱦ, ᱚᱱᱟ ᱠᱚ ᱵᱟᱦ᱾ ᱡᱟᱦᱟᱸᱭ ᱵᱩᱴᱟᱹ ᱨᱮ ᱦᱚᱭ ᱡᱮ ᱵᱟᱹᱠᱤᱱ ᱟᱸᱡᱚᱢᱟ᱾ ᱚᱠᱟᱴᱟᱜ ᱜᱮ ᱧᱮᱞ ᱢᱮ ᱡᱟᱭᱜᱟᱴᱟ᱾ ᱵᱟᱝ ᱜᱮ᱾ এ ভাই, একটা রিলস তৈরি করবো, হ্যাঁ? এ না, না, আমি পারছি না। কেন? জয়েন থাকবি, তুই শুধু পেছনে থাকবি, তুই শুধু তাকিয়ে থাকবি আমাদেরকে। হ্যাঁ? আমি তোদের দেখছি খালি। মানে আমি ক্যামেরা ধরে দিচ্ছি। আইয়ো, ক্যামেরা ধরলে ওই হিটি হিটি হাসলে হবে নাকি? না, না, আমি হাসবো না। अभी तक नहीं। ᱵᱟᱝ᱾ এটাকে দেখ না। আর এত ক্যামেরা হিলিয়েছে। ᱮ, ᱵᱟᱹᱧ ᱫᱟᱲᱮᱭᱟᱜ ᱜᱮᱭᱟ᱾ ᱳᱠᱮ ᱮᱠᱴᱟ ᱩᱱᱤᱧ ᱢᱮᱛᱟᱫᱮ ᱛᱟᱦᱮᱸᱫ ᱮᱱᱟᱝ ᱠᱮᱢᱨᱟ ᱥᱟᱵ, ᱩᱱᱤ ᱠᱮᱢᱨᱟ ᱥᱟᱵ ᱟᱠᱟᱫᱟᱭ ᱪᱮᱫ ᱞᱮᱠᱟ? ᱴᱷᱤᱠ ᱢᱚᱛᱚ ᱠᱮᱢᱨᱟ ᱦᱚᱸ ᱵᱟᱭ ᱥᱟᱵ ᱫᱟᱲᱮ ᱟᱠᱟᱫ ᱛᱤᱧᱟᱹ᱾ ᱠᱮᱢᱨᱟ ᱫᱷᱚᱨᱛᱮ ᱜᱮᱞᱟᱢ ᱛᱮᱭᱟᱨ ᱛᱮ ᱦᱚᱭᱱᱤ᱾ ᱢᱮᱫ ᱦᱚᱸ ᱵᱟᱝ ᱧᱮᱞᱚᱜ ᱠᱟᱱᱟ᱾ ᱥᱟᱹᱨᱤ ᱜᱮ? ᱦᱮᱸ, আমার মালাটা ঠিক করে দে না একটু, পেছন দিক থেকে। ঠিক করে দে। হ্যাঁ, একটু উঠিয়ে দে, উঠিয়ে দে। ᱵᱟᱦᱟ ᱥᱚᱝ ᱵᱟᱝ? ᱮ, ᱵᱟᱦᱟ ᱥᱚᱝ ᱠᱟᱹᱴᱤᱡ ᱛᱮᱞᱟᱭ ᱛᱤᱧ ᱯᱮᱥᱮ᱾ ᱦᱮᱸ? ᱵᱟᱝᱟ, ᱵᱟᱝ ᱛᱮ ᱥᱮ ᱪᱟᱹᱞᱩ ᱦᱩᱭᱩᱜᱼᱟ᱾ ᱥᱩᱫᱷᱩ ᱱᱤᱭᱟᱹ ᱴᱩᱠᱩᱧ ᱞᱟᱹᱭ ᱟᱵᱚᱱᱟ, ᱚᱱᱮ ᱡᱮᱴᱩᱠᱩ ᱫᱟᱲᱮᱭᱟᱜ ᱟᱹᱧ, ᱤᱱᱟᱹ ᱴᱩᱠᱩ ᱜᱤᱧ ᱞᱟᱹᱭ ᱟᱵᱚᱱᱟ᱾ ᱚᱱᱮ ᱪᱮᱫ ᱥᱮᱨᱮᱧ ᱦᱟᱯᱮ? ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚ᱾ ᱚᱱᱮ ᱚᱱᱟ᱾ ᱪᱚᱞᱚ, ᱪᱚᱞᱚ᱾ ᱦᱚᱯᱚᱱ ᱵᱟᱹᱵᱩ, thank you. ᱵᱟᱦᱟ ᱪᱷᱟᱲᱟ, ᱵᱟᱦᱟ ᱠᱷᱚᱱ ᱵᱟᱦᱟ᱾ ᱮ, ᱦᱤᱡᱩᱜ ᱯᱮ ᱱᱟᱛᱮ, ᱵᱟᱝ ᱫᱚ᱾ ᱳ, ᱵᱟᱝᱟ, ᱱᱩᱠᱩ᱾ ᱚᱠᱟ ᱥᱮᱨᱮᱧ ᱞᱟᱹᱭ ᱢᱮ? ᱱᱚᱜᱼᱚᱭ᱾ ᱢᱟ᱾ ᱞᱟᱹᱭ ᱢᱮ᱾ ᱪᱮᱫ ᱥᱮᱨᱮᱧ? ᱦᱟᱛᱚᱢᱤᱡ ᱠᱟᱱᱟᱭ, ᱦᱟᱛᱚᱢᱤᱡ᱾ ᱟᱪᱪᱷᱟ᱾ ᱟᱫᱚ ᱦᱟᱯᱮ᱾ ᱟᱪᱪᱷᱟ, ᱟᱪᱪᱷᱟ, ᱴᱷᱤᱠ ᱟᱪᱷᱮ᱾ ᱟᱪᱪᱷᱟ, ᱤᱧ ᱟᱸᱡᱚᱢ ᱟᱵᱚᱱ, ᱤᱧ᱾ ᱥᱟᱨᱡᱚᱢ ᱵᱟᱦᱟ, ᱱᱟᱭᱠᱮ ᱨᱟᱪᱟᱨᱮ ᱢᱚᱫᱚᱨ ᱢᱩᱞᱤ, ᱱᱟᱭᱠᱮ ᱨᱟᱪᱟᱨᱮ ᱢᱚᱫᱚᱨ ᱢᱩᱞᱤ᱾ ᱥᱟᱨᱡᱚᱢ ᱵᱟᱦᱟ, ᱡᱟᱦᱮᱨ ᱥᱟᱹᱲᱤᱢ ᱨᱮ ᱥᱟᱨᱡᱚᱢ ᱵᱟᱦᱟ, ᱱᱟᱭᱠᱮ ᱨᱟᱪᱟᱨᱮ ᱢᱚᱫᱚᱨ ᱢᱩᱞᱤ, ᱱᱟᱭᱠᱮ ᱨᱟᱪᱟᱨᱮ ᱢᱚᱫᱚᱨ ᱢᱩᱞᱤ᱾ ᱛᱟᱨᱯᱚᱨ? ᱚᱱᱟ ᱫᱚ ᱵᱟᱝᱟ, ᱦᱟᱱᱟ ᱦᱟᱱᱟ ᱪᱟᱹᱞᱩᱭ ᱵᱤᱱ᱾ ᱚᱱᱟ ᱢᱮᱱᱟᱜᱼᱟ ᱥᱮ, ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚ᱾ ᱤᱱᱥᱴᱟᱜᱨᱟᱢ ᱨᱮ ᱡᱟᱹᱥᱛᱤ ᱠᱚ ᱮᱢ ᱜᱮᱭᱟ᱾ ᱦᱳᱭ᱾ ᱚᱱᱮ ᱚᱱᱟᱴᱟᱜ᱾ ᱦᱳᱭ᱾ হ্যাঁ? এখন দেখবি না, এখন দেখা যাবে না, যখন ক্লোজ করবো তখন বুঝতে পারবি। এখন তো 23 জন আছে। ᱦᱚᱲ ᱠᱟᱛᱷᱟ ᱫᱚᱢ ᱵᱩᱡᱷᱟᱹᱣᱟ ᱥᱮ ᱵᱟᱝ? ᱦᱮᱸ᱾ ᱦᱚᱸ, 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 ᱱᱤᱭᱟᱹᱴᱟᱜ᱾ ᱱᱤᱭᱟᱹ᱾ ᱟᱫᱚ ᱱᱚᱛᱮ ᱨᱮ ᱫᱟᱠᱟᱢ ᱡᱚᱢ ᱦᱚᱪᱚ ᱠᱚᱣᱟ ᱥᱮ? ᱚᱠᱚᱭ ᱠᱟᱱᱟ ᱠᱚ? ᱦᱚᱸ, ᱦᱟᱺᱰᱤ ᱫᱚ᱾ ᱦᱮᱸ, ᱱᱤᱭᱟᱹ ᱫᱚ ᱵᱟᱝᱟ᱾ ᱟᱫᱚ ᱠᱩᱞᱤ ᱵᱤᱱ ᱛᱚ᱾ ᱦᱳᱭ, ᱢᱟᱹᱭ ᱛᱟᱠᱚ ᱫᱚ ᱡᱚᱛᱚ ᱦᱚᱲ ᱟᱯᱟᱱ ᱟᱹᱯᱤᱱ ᱠᱟᱹᱢᱤ ᱨᱮ ᱵᱮᱥᱛᱚ᱾ ᱵᱟᱝ ᱜᱮ, ᱚᱱᱟ ᱫᱚ ᱵᱟᱝ ᱜᱮ᱾ ᱦᱳᱭ, ᱫᱤᱫᱤ ᱯᱟᱸᱡᱟᱭᱮᱫ ᱚᱠᱚᱭ? ᱟᱢ ᱥᱤᱥᱴᱟᱨ ᱥᱩᱨᱩᱡᱽᱢᱩᱠᱷᱤ ᱟᱹᱰᱤ ᱠᱤᱭᱩᱴ᱾ ᱥᱩᱨᱩᱡᱽᱢᱩᱠᱷᱤ ᱫᱚ ᱚᱠᱚᱭ ᱠᱟᱱᱟᱭ? ᱚᱠᱚᱭ ᱫᱚᱯᱮ ᱥᱩᱨᱩᱡᱽᱢᱩᱠᱷᱤ ᱠᱮᱫᱮᱭᱟ? ᱤᱧ ᱫᱚ ᱵᱟᱹᱧ ᱵᱟᱲᱟᱭᱟ᱾ ᱪᱮᱫᱟᱜ ᱮᱢ ᱪᱤᱠᱟᱹᱭᱟ? ᱪᱮᱫ ᱜᱮ ᱵᱟᱝ᱾ ᱟᱸᱡᱚᱢ ᱠᱟᱛᱮ ᱠᱚᱯᱤ ᱫᱟ ᱥᱮ ᱠᱚᱯᱤ ᱫᱚ ᱵᱟᱝ, ᱟᱸᱡᱚᱢ᱾ ᱦᱟᱯᱮ, ᱚᱱᱟ ᱥᱮᱨᱮᱧ ᱚᱠᱟ ᱢᱮᱱᱟᱜᱼᱟ? ᱵᱟᱦᱟ ᱥᱮᱨᱮᱧ ᱢᱤᱫᱴᱟᱝ ᱢᱮᱱᱟᱜ ᱟᱠᱟᱫᱟ᱾ ᱱᱚᱣᱟ ᱜᱮ ᱛᱚᱵᱮ ᱪᱟᱹᱞᱩ ᱠᱮᱜᱼᱟ᱾ ᱵᱟᱝᱜᱮ, ᱵᱟᱝᱜᱮ, ᱱᱚᱣᱟ ᱫᱚ ᱵᱟᱝ, ᱦᱟᱯᱮᱧ ᱪᱟᱹᱞᱩᱭᱟ᱾ ᱤᱧᱟᱹᱜ ᱨᱮᱧ ᱠᱚᱨᱟᱣ ᱟᱠᱟᱫ ᱱᱚᱣᱟ ᱫᱚ᱾ ᱚᱱᱮᱠ ᱠᱚᱭᱮᱠᱴᱤ ᱵᱚᱞᱮ᱾ ᱢᱟᱹᱭ ᱛᱟᱠᱚ ᱫᱚ ᱡᱚᱛᱚ ᱦᱚᱲ ᱜᱮ ᱚᱠᱟ ᱞᱮᱠᱟ? ᱦᱳᱭ, ᱟᱹᱰᱤ ᱢᱚᱡᱽ᱾ Thank you. ᱴᱷᱤᱠ ᱟᱪᱷᱮ᱾ ᱦᱳᱭ ᱫᱟᱫᱟ᱾ ᱪᱮᱫ ᱜᱮ ᱵᱟᱝ ᱜᱮ᱾ ᱤᱧ ᱟᱯᱮ ᱚᱱᱛᱮ ᱯᱷᱳᱴᱳᱜ ᱟᱹᱧ? ᱦᱮᱸ, ᱯᱷᱳᱴᱳᱜ ᱢᱮ᱾ ᱟᱢ ᱥᱤᱥᱴᱟᱨ ᱥᱩᱨᱩᱡᱽᱢᱩᱠᱷᱤ, ᱚᱠᱚᱭ ᱫᱚᱯᱮ ᱥᱩᱨᱩᱡᱽᱢᱩᱠᱷᱤ ᱠᱮᱫᱮᱭᱟ? ᱵᱟᱹᱧ ᱵᱟᱲᱟᱭᱟ ᱱᱟ᱾ ᱤᱧ ᱫᱚ ᱵᱟᱹᱧ ᱵᱟᱲᱟᱭᱟ, ᱤᱧ ᱫᱚ ᱥᱩᱨᱩᱡᱽᱢᱩᱠᱷᱤ ᱠᱚᱫᱚ ᱵᱟᱝ ᱠᱟᱹᱱᱟᱹᱧ᱾ ᱟᱫᱚ ᱟᱢ ᱫᱚ ᱚᱠᱚᱭ ᱠᱟᱱᱟᱢ? ᱵᱟᱭ ᱠᱟᱡᱮᱜᱼᱟ ᱥᱮ? ᱠᱩᱞᱤᱧ ᱢᱮ᱾ ᱚᱯᱥᱚᱨᱟ ᱠᱟᱱᱟᱭ ᱵᱟᱝ? ᱟᱪᱪᱷᱟ, ᱟᱹᱰᱤ ᱟᱹᱰᱤ ᱥᱟᱨᱦᱟᱣ ᱥᱩᱠᱩᱢᱟᱨ᱾ বিশাল ক্যামেরা তো আমার। তাহলে কি তোর মতন নাকি? এটা নামটা দেখ আগে, তারপর বলবি। বাবা, কোন জোরে আমার খাই। আচ্ছা, ᱚᱠᱚᱭ? 2 ᱱᱟᱢᱵᱟᱨ᱾ 2 ᱱᱟᱢᱵᱟᱨ ᱛᱷᱩᱢᱞᱤ᱾ ᱠᱚᱭᱮᱠᱴᱟ ᱠᱚ ᱛᱤᱱᱟᱹᱜ ᱥᱮᱞᱯᱷᱤ ᱫᱮᱠᱷᱟᱣ᱾ ᱦᱟᱯᱳᱭ ᱱᱟ, ᱵᱟᱝ ᱧᱮᱞᱚᱜ ᱠᱟᱱᱟ᱾ ᱥᱟᱵ ᱢᱮᱥᱮ ᱞᱟᱹᱭ ᱢᱮ᱾ ᱟᱞᱮ ᱱᱚᱰᱮ ᱪᱩᱯᱤ ᱠᱟᱱᱟ ᱵᱚᱞᱚ ᱫᱟᱲᱮᱭᱟᱜᱼᱟ᱾ ᱢᱟ, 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 ᱥᱮᱞᱯᱷᱤ ᱵᱤᱱ᱾ ᱥᱮᱞᱯᱷᱤ ᱵᱤᱱ᱾ ᱪᱮᱫ ᱞᱮᱠᱟ ᱵᱤᱱ ᱥᱮᱞᱯᱷᱤᱜ ᱠᱟᱱᱟ? হয়ে গেছে, আমাদের হয়ে গেছে। হ্যাঁ, হয়ে গেছে? ᱟᱹᱰᱤ ᱪᱚᱨᱚᱠ ᱧᱮᱞᱚᱜ ᱠᱟᱱᱟ ᱠᱤᱱᱛᱩ᱾ Thank you so much, ᱦᱮᱸ᱾ ᱦᱚᱨᱮ ᱠᱨᱤᱥᱱᱚ᱾ ᱠᱨᱤᱥᱱᱚ ᱠᱨᱤᱥᱱᱚ᱾ এরা, ᱦᱤᱡᱩᱜ ᱢᱮ ᱱᱟ, ᱥᱩᱨᱩᱡᱽᱢᱩᱠᱷᱤ᱾ ᱟᱪᱪᱷᱟ, ᱚᱠᱚᱭ ᱫᱚ ᱥᱩᱨᱩᱡᱽᱢᱩᱠᱷᱤ? ᱤᱧ ᱦᱚᱸ ᱵᱟᱹᱧ ᱵᱟᱲᱟᱭᱟ᱾ ᱵᱟᱨ ᱵᱚᱞᱛᱮ ᱱᱟ᱾ ᱟᱭᱯᱷᱳᱱ᱾ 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 ᱢᱩᱠᱷᱤ ᱵᱟᱦᱟ, ᱥᱩᱨᱩᱡᱽᱢᱩᱠᱷᱤ ᱵᱟᱦᱟ ᱥᱟᱡᱟᱣ ᱞᱟᱹᱜᱤᱫ ᱠᱚᱣᱟ ᱠᱚ ᱜᱮ ᱥᱩᱨᱩᱡᱽᱢᱩᱠᱷᱤ᱾ ᱚᱠᱚᱭ ᱱᱟ ᱥᱩᱨᱩᱡᱽᱢᱩᱠᱷᱤ ᱯᱮ ᱞᱟᱜᱟᱣ ᱠᱟᱜᱼᱟ? ᱥᱩᱨᱩᱡᱽᱢᱩᱠᱷᱤ᱾ ᱥᱩᱨᱡᱚᱢᱩᱠᱷᱤ ᱫᱚ ᱵᱟᱝ ᱠᱟᱱᱟ ᱱᱚᱣᱟ ᱫᱚ᱾ ᱥᱩᱨᱡᱚ ᱢᱟᱱᱮ ᱥᱩᱨᱩᱡᱽᱢᱩᱠᱷᱤ, ᱡᱮᱴᱟ ᱵᱚ ᱟᱵᱚ ᱥᱟᱱᱛᱟᱲ ᱛᱮᱵᱚᱱ ᱥᱩᱨᱩᱡᱽᱢᱩᱠᱷᱤ ᱵᱚᱱ ᱞᱟᱹᱭᱟ, ᱢᱟᱱᱮ ᱡᱮᱴᱟ ᱦᱩᱭᱩᱜ ᱠᱟᱱᱟ ᱵᱮᱝᱜᱚᱞ ᱛᱮᱫᱚ ᱦᱩᱭᱩᱜ ᱠᱟᱱᱟ ᱥᱩᱨᱡᱚᱢᱩᱠᱷᱤ᱾ ᱥᱩᱨᱡᱚᱢᱩᱠᱷᱤ ᱵᱟᱦᱟ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱵᱟᱨᱭᱟ ᱱᱤᱝᱠᱟᱱ ᱵᱟᱦᱟ ᱠᱤᱱ ᱵᱟᱦᱟ ᱟᱠᱟᱫᱼᱟ᱾ ᱪᱟᱹᱞᱩᱭ ᱟᱢ ᱥᱮ? ᱢᱟ ᱥᱮ, ᱪᱟᱹᱞᱩᱭ ᱛᱟᱞᱟᱝ ᱢᱮ ᱚᱱᱟ ᱥᱮᱨᱮᱧ᱾ ᱵᱟᱢ ᱪᱟᱹᱞᱩ ᱠᱷᱟᱱ ᱤᱧ ᱫᱚ ᱵᱷᱤᱰᱤᱭᱳ ᱠᱚᱧ ᱪᱟᱨᱡᱽ ᱡᱚᱝᱟᱜ ᱠᱟᱱᱟ᱾ ᱚᱱᱟ ᱥᱮᱨᱮᱧ ᱪᱟᱹᱞᱩᱭ ᱢᱮ, ᱢᱮᱛᱟᱜ ᱢᱮ ᱠᱷᱟᱱ᱾ ᱪᱮᱫ ᱥᱮᱨᱮᱧ? ᱯᱟᱸᱡᱟ ᱛᱮᱜᱮ ᱵᱟᱭ ᱧᱟᱢ ᱞᱮᱫ᱾ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚ᱾ ᱵᱟᱝ ᱩᱰᱩᱠ ᱠᱟᱱᱟ᱾ ᱥᱤᱸᱜᱟᱹᱲ ᱥᱟᱶᱛᱮ ᱱᱟᱭᱠᱮ ᱱᱟᱪᱟᱨ᱾ ᱱᱚᱣᱟ ᱫᱚ ᱤᱧᱟᱹᱜ ᱫᱚ ᱵᱟᱝ ᱠᱟᱱᱟ᱾ ᱚᱠᱚᱭᱟᱜ ᱠᱟᱱᱟ ᱛᱟᱦᱞᱮ? ᱫᱤᱫᱤᱭᱟᱜ ᱫᱚ ᱱᱚᱣᱟ ᱠᱟᱱᱟ, ᱦᱮᱸ ᱥᱮ? ᱚ ᱦᱚᱸ, ᱟᱪᱪᱷᱟ᱾ ᱮ, ᱱᱚᱣᱟ ᱠᱚ, ᱦᱟᱱᱟ ᱠᱚ, ᱦᱟᱱᱟ ᱠᱚ, ᱱᱚᱣᱟ ᱠᱚ ᱚᱠᱚᱭᱟᱜ ᱠᱟᱱᱟ? ᱟᱪᱪᱷᱟ, ᱱᱩᱭ ᱥᱩᱨᱩᱡᱽᱢᱩᱠᱷᱤ ᱯᱮ ᱞᱟᱹᱭ ᱠᱟᱱᱟ᱾ ᱟᱪᱪᱷᱟ, ᱞᱟᱭᱤᱵᱷ ᱪᱚᱞᱪᱷᱮ ᱵᱷᱟᱭ᱾ ᱳ, ᱳᱭ ᱡᱮ, ᱥᱩᱨᱩᱡᱽᱢᱩᱠᱷᱤ, ᱟᱪᱪᱷᱟ, ᱵᱟᱝ ᱜᱮ, ᱥᱟᱥᱟᱝ, ᱥᱚᱨᱤ, ᱱᱩᱭ ᱛᱟᱨᱟ᱾ কি ফোন কেটে যাচ্ছে? কার ফোন কেটে যাচ্ছে? ᱱᱚᱜᱼᱚᱭ ᱛᱟᱨᱟ, ᱱᱚᱜᱼᱚᱭ ᱛᱟᱨᱟ ᱯᱷᱳᱱ, ᱟᱨ ᱪᱟᱨᱡᱽ ᱨᱮ ᱧᱮᱞ ᱢᱮᱥᱮ ᱛᱤᱱᱟᱹᱜ ᱜᱟᱱ ᱯᱟᱨᱥᱮᱱᱴ᱾ ᱩᱱᱤ ᱫᱚ ᱦᱩᱭᱩᱜ ᱠᱟᱱᱟ ᱠᱟᱠᱟᱭ᱾ ᱩᱱᱤ ᱫᱚ ᱠᱟᱠᱟᱭ ᱠᱟᱱᱟᱭ᱾ ᱪᱮᱫ ᱦᱮᱡ ᱮᱱᱟᱭ? ᱯᱷᱟᱞᱛᱩ ᱯᱷᱟᱞᱛᱩ ᱜᱮ ᱮᱱᱮᱡ ᱠᱚᱭ ᱵᱚᱱᱫᱚ ᱪᱟᱵᱟ ᱦᱚᱪᱚ ᱠᱮᱫ ᱠᱚᱣᱟ ᱚᱱᱟ ᱫᱟᱜ ᱡᱟᱹᱯᱩᱫ ᱠᱷᱟᱹᱛᱤᱨ᱾ ᱟᱪᱪᱷᱟ, ᱟᱪᱪᱷᱟ, ᱱᱤᱛ ᱫᱚ ᱟᱢ ᱛᱤᱱᱟᱹᱜ ᱨᱮᱢ ᱯᱟᱲᱦᱟᱜ ᱠᱟᱱᱟ? 9᱾ ᱱᱤᱛ ᱫᱚ 9 ᱨᱮ ᱯᱟᱲᱦᱟᱜ ᱠᱟᱱᱟᱭ᱾ 9᱾ ᱮᱭ, ᱠᱷᱮᱯᱤ, ᱟᱢ ᱛᱤᱱᱟᱹᱜ ᱨᱮᱢ ᱯᱟᱲᱦᱟᱜ ᱠᱟᱱᱟ? ᱦᱤᱲᱤᱧ ᱠᱮᱫ ᱫᱚᱧ᱾ ᱢᱟᱫᱽᱫᱷᱚᱢᱤᱠ? 10? ᱛᱟᱦᱞᱮ? ᱦᱮᱸ? ছেড়ে দিয়েছে, মানে পড়েছে 10 অবধি, তারপর ছেড়ে দিয়েছে। আর তুই? আমি মাধ্যমিক দিয়েছি। এখন চলছে? ᱠᱞᱟᱥ ᱪᱟᱹᱞᱩᱜ ᱠᱟᱱᱟ? এখন শেষ তো আমার মাধ্যমিকটা। ᱳᱦᱳ, ᱨᱮᱡᱟᱞᱴ ᱮᱠᱷᱚᱱᱳ ᱛᱚ ᱡᱚᱛᱚ ᱮᱠᱡᱟᱢ ᱟᱫᱚ 10 ᱛᱟᱹᱨᱤᱠᱷ ᱠᱷᱚᱱᱟᱜ ᱮᱢ ᱠᱮᱫ ᱫᱚᱭ᱾ 10 ᱛᱟᱹᱨᱤᱠᱷ ᱫᱚ 20 ᱛᱟᱹᱨᱤᱠᱷ ᱠᱷᱚᱱᱟᱜ᱾ ᱚ, ᱟᱯᱮ ᱫᱚ 20 ᱛᱟᱹᱨᱤᱠᱷ ᱠᱷᱚᱱᱟᱜ᱾ ᱪᱚ, ᱢᱤᱫᱴᱮᱡ ᱧᱮᱞ ᱟᱪᱪᱷᱟ, ᱟᱢᱟᱜ ᱧᱩᱛᱩᱢ ᱫᱚ ᱪᱮᱫ? ᱥᱟᱵᱤᱛᱨᱤ ᱢᱩᱨᱢᱩ᱾ ᱥᱟᱵᱤᱛᱨᱤ ᱢᱩᱨᱢᱩ᱾ ᱤᱧ ᱦᱚᱸ ᱵᱟᱹᱧ ᱵᱟᱲᱟᱭᱟ, ᱴᱟᱴᱠᱟ ᱜᱮ ᱤᱧ ᱦᱚᱸ ᱛᱮᱦᱮᱧ ᱜᱤᱧ ᱧᱟᱯᱟᱢ ᱠᱟᱱᱟ, ᱠᱳᱱᱳ ᱫᱤᱱ ᱦᱚᱸ ᱦᱮᱡ ᱵᱟᱝ, ᱦᱮᱡ ᱵᱟᱝ᱾ नाम के साथ। ᱟᱪᱪᱷᱟ, ᱠᱚᱨᱟᱣ ᱟᱵᱚᱱ ᱱᱟᱜ ᱨᱤᱞᱥ, ᱟᱞᱚᱯᱮ ᱪᱤᱱᱛᱟᱹᱭᱟ, ᱵᱷᱟᱹᱜᱤ ᱨᱤᱞᱥ ᱤᱧ ᱠᱚᱨᱟᱣᱟ᱾ ᱦᱟᱛᱚᱢᱤᱡ ᱠᱩᱲᱤ ᱜᱤᱫᱽᱨᱟᱹ ᱫᱤᱱ ᱥᱟᱨᱟ ᱦᱩᱲᱤ ᱨᱮᱜᱮ ᱛᱟᱦᱮᱱᱟᱭ ᱛᱚ, ᱚᱱᱟ ᱠᱷᱟᱹᱛᱤᱨ᱾ ᱪᱮᱫ ᱮᱢ ᱞᱟᱹᱭ ᱠᱮᱜᱼᱟ ᱢᱟᱹᱭᱟ? ᱩᱱᱤᱭᱟᱜ ᱥᱟᱹᱲᱤ ᱠᱟᱱᱟ᱾ ᱤᱧᱟᱹᱜ ᱛᱚᱠᱷᱚᱱ ᱫᱚ ᱥᱟᱹᱲᱤ ᱜᱮ ᱵᱟᱝ ᱛᱟᱦᱮᱸ ᱞᱮᱱ ᱛᱤᱧᱟᱹ᱾ ᱞᱟᱜᱩᱪᱷᱤ ᱥᱟᱵᱤᱛᱨᱤ, ᱟᱪᱪᱷᱟ, ᱞᱟᱜᱩᱪᱷᱤ ᱥᱟᱵᱤᱛᱨᱤ, ᱟᱪᱪᱷᱟ, ᱱᱚᱣᱟ ᱠᱟᱱᱟ᱾ ᱥᱟᱵᱤᱛᱨᱤ᱾ ᱦᱟᱹᱱᱤ, ᱚᱠᱚᱭᱟᱜ ᱯᱷᱳᱱ ᱦᱮᱡ ᱮᱱᱟ? ᱮ, ᱚᱠᱚᱭᱟᱜ ᱯᱷᱳᱱ? ᱢᱟᱭᱠᱮᱞ, ᱡᱚᱦᱟᱨ ᱜᱮ᱾ ᱚᱠᱚᱭ ᱠᱟᱱᱟᱭ? ᱫᱮᱥᱮ ᱯᱷᱳᱱ ᱤᱧ ᱮᱢᱟᱭ ᱠᱟᱱᱟ ᱵᱷᱟᱜᱮ ᱴᱷᱤᱠ᱾ ᱡᱚᱢ ᱢᱮ ᱦᱚᱭ ᱡᱤᱣᱤ ᱵᱩᱰᱤ᱾ ᱱᱩᱭ ᱱᱚᱰᱮ ᱥᱴᱮᱡ ᱯᱨᱳᱜᱨᱟᱢ ᱮ ᱯᱟᱨᱯᱷᱚᱨᱢᱮᱱᱥ ᱮᱫᱟᱭ᱾ ᱟᱨ ᱥᱮᱨᱮᱧ ᱠᱷᱟᱹᱭ᱾ ᱮᱛᱚ ᱚᱱᱟ ᱫᱚ ᱵᱟᱝᱟ, ᱚᱱᱟ ᱥᱮᱨᱮᱧ ᱵᱟᱭ ᱪᱟᱹᱞᱩᱭᱮᱫᱼᱟᱭ, ᱢᱟᱥᱮ᱾ ᱟᱨᱮ আমার কাছে আছে, কিন্তু আমার কাছে মোবাইল আছে। দাঁড়া, নে, অন কর, আমি নাচি। মুভি কা সং। আচ্ছা, মুভি কা সং ᱵᱟ? ᱯᱩᱨᱟᱹ ᱥᱟᱛᱷᱤᱭᱟ ᱥᱟᱵᱤᱛᱨᱤ ᱵᱟ? ᱥᱟᱛᱷᱤ ᱵᱟᱝ ᱜᱮ, ᱟᱞᱮᱠᱥ ᱟᱹᱣᱨᱤᱭᱟ ᱢᱟ᱾ ᱟᱪᱪᱷᱟ, ᱪᱟᱸᱫᱳ ᱵᱚᱸᱜᱟ ᱞᱟᱹᱭ ᱫᱤᱧᱟᱭ᱾ ᱛᱟᱨᱟᱥ ᱚᱯᱷᱤᱥᱤᱭᱟᱞ, ᱟᱪᱪᱷᱟ᱾ ᱥᱟᱹᱲᱤ ᱧᱮᱞ ᱢᱮ, ᱟᱞᱮ ᱫᱚ ᱱᱚᱛᱮ ᱜᱮ ᱟᱹᱜᱩ ᱪᱟᱵᱟ ᱠᱮᱫ ᱛᱮ᱾ ᱟᱹᱣᱨᱤᱭᱟ, ᱮᱞ ᱡᱤ ᱦᱟᱸᱥᱫᱟ᱾ SKM᱾ ᱦᱮᱸ, ᱞᱟᱹᱭ ᱢᱮ᱾ ᱤᱧ ᱫᱚ ᱱᱤᱛᱚᱜ ᱦᱟᱛᱚᱢ ᱚᱲᱟᱜ ᱨᱮ ᱢᱤᱱᱟᱹᱧᱟ, ᱢᱟᱱᱮ ᱱᱚᱰᱮ ᱤᱧ ᱦᱮᱡ ᱟᱠᱟᱱᱟ᱾ ইয়ার স্টাইল টেনে নেবো, তাহলে গানটা কি বলতো, কানে শুধু শুনতে হবে, গান করতে পারবো ভালো। ᱦᱮᱸ, ᱟᱯᱮ, ᱟᱨᱮ, ᱜᱟᱱᱴᱟ ᱟᱢᱤ ᱥᱮᱫᱤᱱ ᱫᱮ, ᱤᱧ ᱦᱤᱞᱳᱜ ᱜᱤᱧ ᱪᱟᱹᱞᱩᱭᱮᱫ ᱛᱟᱦᱮᱸᱫ᱾ ᱢᱮᱛᱟᱜ ᱵᱤᱱᱟᱹ, ᱚᱱᱟ ᱤᱧᱟᱹᱜ ᱨᱚᱲ ᱛᱮᱦᱚᱸ ᱵᱟᱹᱵᱤᱱ ᱟᱸᱡᱚᱢ ᱫᱟᱲᱮᱭᱟᱜ ᱠᱟᱱᱟ, ᱟᱫᱚ ᱪᱮᱫ ᱤᱧ ᱢᱮᱛᱟ ᱵᱤᱱᱟ? ᱤᱧ ᱥᱮᱨᱮᱧᱮᱜᱼᱟ, ᱚᱱᱟ ᱥᱮᱨᱮᱧ ᱛᱮᱦᱚᱸ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱪᱮᱫᱟᱜ? ᱱᱩᱠᱩᱣᱟᱜ ᱜᱮ ᱠᱟᱱᱟ ᱠᱤᱱᱛᱩ᱾ ᱫᱷᱮᱨ, ᱱᱚᱣᱟ ᱯᱷᱳᱱ ᱟᱹᱰᱤ ᱞᱮᱴ᱾ ᱠᱚᱢᱞᱟ ᱥᱚᱵᱩᱡ ᱥᱮᱨᱮᱧ ᱠᱮ ᱞᱟᱭᱤᱠ ᱠᱟᱨ᱾ ᱟᱪᱪᱷᱟ, ᱩᱱᱤ ᱢᱟ ᱦᱟᱛᱚᱢᱤᱡ ᱠᱟᱱᱟ, ᱩᱱᱤ ᱜᱮ, ᱩᱱᱤ ᱜᱮ᱾ ᱡᱟᱦᱟᱸ ᱨᱮ ᱨᱟᱛ ᱮᱱᱮᱡ, ᱩᱱᱤ ᱚᱸᱰᱮ᱾ ᱟᱨᱮ ᱦᱟᱯᱮ, ᱱᱚᱣᱟ ᱫᱚ᱾ ᱮ, ᱟᱢᱟᱨ ᱯᱷᱳᱱ᱾ ᱟᱪᱪᱷᱟ, ᱢᱟᱭᱠᱮᱞ, ᱦᱟᱛᱚᱢ ᱚᱲᱟᱜ ᱤᱧ ᱦᱮᱡ ᱟᱠᱟᱱᱟ, ᱱᱚᱰᱮ ᱵᱟᱦᱟ ᱵᱚᱸᱜᱟᱜ ᱠᱟᱱᱟ ᱠᱚ᱾ ᱟᱫᱚ ᱛᱮᱦᱮᱧ ᱢᱟ ᱡᱟᱹᱯᱩᱫᱮᱜᱼᱟᱭ ᱥᱮ, ᱱᱚᱜᱼᱚ ᱱᱚᱝᱠᱟ᱾ ᱟᱹᱲᱤᱥ ᱜᱮᱠᱚ ᱦᱩᱲᱤ ᱠᱮᱜᱼᱟ ᱵᱟᱥᱮ ᱱᱤᱛᱚᱜ ᱫᱚ? ᱱᱚᱜᱼᱚᱭ ᱛᱟᱨᱟ ᱱᱤᱭᱟᱹ ᱥᱮᱨᱮᱧ᱾ ᱧᱟᱢ ᱠᱟᱜ? ᱦᱮᱸ᱾ ᱥᱟᱣᱩᱱᱰ ᱠᱚ᱾ ᱮ, ᱵᱚᱱᱫᱚ ᱛᱟᱢ ᱥᱮ᱾ ᱩᱱᱤ ᱚᱱᱛᱮ ᱪᱟᱞᱩ᱾ ᱫᱮᱥᱤ ᱚᱱᱞᱤ ᱯᱷᱚᱨ ᱥᱮᱨᱮᱧ ᱟᱸᱡᱚᱢ, ᱟᱸᱡᱚᱢ ᱟᱞᱮᱯᱮ ᱥᱮᱨᱮᱧ᱾ ᱦᱳᱭ, ᱫᱮᱥᱤ ᱜᱮ᱾ ᱦᱤᱡᱩᱜ ᱯᱮ ᱱᱚᱛᱮ᱾ ᱱᱚᱛᱮ ᱦᱤᱡᱩᱜ ᱯᱮ, ᱛᱟᱭᱱᱚᱢ᱾ ᱦᱟᱯᱮ ᱱᱟ, ᱤᱧ ᱫᱚ ᱛᱟᱭᱱᱚᱢ ᱥᱮᱫ᱾ ᱛᱟᱭᱱᱚᱢ, ᱯᱮᱪᱷᱚᱱᱮ ᱟᱭ᱾ ᱟᱭᱳ, ᱩᱱᱤ ᱥᱟᱹᱲᱤ ᱠᱚ ᱜᱚᱲ ᱠᱩᱥᱤ ᱮᱱᱟᱱᱤ᱾ ᱪᱤᱠᱟᱹᱜ ᱠᱟᱱ ᱜᱮᱭᱟ ᱩᱱᱤ? ᱫᱩᱲᱩᱵ ᱵᱤᱱ, ᱫᱩᱲᱩᱵ ᱵᱤᱱ᱾ ᱥᱟᱹᱲᱤ ᱥᱟᱵ ᱠᱟᱭ ᱢᱮ ᱥᱮ᱾ ᱥᱟᱨᱡᱚᱢ ᱵᱟᱦᱟ ᱟᱫᱚ ᱵᱟᱹᱧ ᱵᱟᱲᱟᱭᱟ ᱥᱮᱨᱮᱧ ᱞᱟᱹᱭᱟᱹᱧ ᱯᱮ᱾ ᱤᱧ ᱡᱟᱦᱟᱸᱭᱟᱜ ᱯᱷᱳᱱ ᱨᱮᱜᱮ, ᱚᱠᱚᱭ ᱯᱷᱳᱱ ᱨᱮ ᱡᱟᱹᱥᱛᱤ ᱟᱸᱡᱚᱢ, ᱩᱱᱤᱭᱟᱜ ᱯᱷᱳᱱ ᱨᱮ ᱡᱟᱹᱥᱛᱤ ᱟᱸᱡᱚᱢᱚᱜ ᱠᱟᱱᱟ᱾ ᱪᱮᱫ ᱞᱮᱠᱟ ᱵᱟᱝ? ᱤᱧ ᱫᱚ ᱠᱚᱞ ᱨᱮ ᱢᱮᱱᱟᱭ ᱛᱮ ᱟᱸᱡᱚᱢ ᱴᱷᱤᱠᱟᱹᱜ ᱠᱟᱱᱟ᱾ ᱟᱯᱮᱭᱟᱜ ᱨᱮ ᱪᱟᱹᱞᱩᱜ ᱠᱟᱱᱟ? ᱨᱤᱞᱥ ᱨᱮ᱾ ᱮ, ᱟᱢᱟᱜ ᱚᱱᱟ ᱯᱷᱳᱱ ᱨᱮ ᱪᱟᱹᱞᱩᱭ ᱢᱮ᱾ ᱚᱱᱟ ᱯᱷᱳᱱ ᱨᱮᱫᱚ ᱟᱢ ᱵᱷᱟᱹᱜᱤ ᱴᱷᱤᱠ ᱵᱟᱢ ᱟᱸᱡᱚᱢ ᱫᱟᱲᱮᱭᱟᱜᱼᱟ᱾ ᱛᱟᱦᱞᱮ ᱚᱠᱚᱭ ᱯᱷᱳᱱ ᱢᱮᱱᱟᱜ ᱡᱮ ᱩᱱᱤ ᱵᱟᱵᱟᱣᱟᱜ ᱯᱷᱳᱱ ᱨᱮ? ᱵᱟᱵᱟᱣᱟᱜ ᱯᱷᱳᱱ ᱫᱚ ᱵᱟᱝ, ᱵᱟᱵᱟᱣᱟᱜ ᱯᱷᱳᱱ ᱨᱮᱫᱚ ᱪᱟᱹᱞᱩᱜᱼᱟ ᱵᱷᱟᱹᱜᱤ ᱜᱮ᱾ ᱠᱤᱱᱛᱩ ᱵᱟᱝ ᱧᱟᱢ᱾ ᱚᱠᱟᱧ ᱢᱮᱛᱟ ᱵᱚᱱ ᱠᱟᱱᱟ, ᱚᱱᱟ ᱫᱚ ᱵᱟᱝ ᱤᱭᱟᱹ ᱠᱟᱛᱮ᱾ ᱟᱨ ᱪᱮᱫ ᱫᱚ ᱵᱟᱝ ᱞᱟᱜᱟᱣ ᱠᱟᱱᱟ, ᱟᱞᱮ ᱫᱚ ᱪᱮᱫ ᱜᱟᱭᱟᱱ ᱵᱚᱱ ᱵᱟᱲᱟᱜᱼᱟ᱾ ᱪᱮᱫ ᱜᱟᱱᱴᱟ ᱵᱚᱞᱚ ᱢᱮ᱾ ᱮ ᱡᱮ, ᱱᱚᱜᱼᱚᱭ᱾ ᱟᱸᱡᱚᱢ ᱢᱮ᱾ ᱱᱚᱣᱟ ᱥᱮᱨᱮᱧ᱾ ᱮᱱᱟ, ᱤᱧ ᱢᱟ ᱵᱟᱹᱧ ᱟᱸᱡᱚᱢ᱾ ᱯᱷᱟᱹᱜᱩᱱ ᱫᱟᱭ ᱵᱚᱞᱚᱱᱮᱱᱟ, ᱯᱷᱟᱹᱜᱩᱱ ᱥᱮᱴᱮᱨᱮᱱ᱾ ᱮᱭ, ᱪᱟ᱾ ᱯᱷᱟᱹᱜᱩᱱ ᱥᱮᱴᱮᱨᱮᱱ᱾ ᱟᱞᱚᱢ ᱜᱮᱫᱚᱱᱟ, ᱫᱤᱱ ᱥᱟᱨᱟ ᱫᱚ᱾ ᱦᱳᱭ᱾ ᱯᱩᱨᱟᱹ ᱠᱤᱭᱩᱴ᱾ ᱦᱳᱭ, ᱩᱱᱟᱹᱜ ᱜᱮ ᱛᱩᱲᱛᱩᱲᱤ ᱠᱟᱱᱟᱭ ᱱᱩᱭ ᱫᱚ᱾ ᱠᱷᱮᱯᱤ᱾ ᱠᱚᱱ ᱢᱮᱱᱫᱟ? হ্যাঁ, হ্যাঁ, এই গানটাই চালো, এই গানটাই চালো। ᱚ, ᱮᱞᱵᱟᱢ ᱥᱩᱫᱷᱩ᱾ ᱟᱪᱪᱷᱟ, ᱱᱤᱭᱟᱹ ᱤᱧᱟᱹᱜ ᱛᱮᱞᱟ᱾ ᱮᱞᱵᱟᱢ ᱥᱩᱫᱷᱩ ᱫᱚ ᱵᱟᱠᱚ ᱞᱟᱹᱭᱮᱜᱼᱟ ᱠᱚ᱾ ᱮᱞᱵᱟᱢ ᱫᱚ ᱵᱟᱠᱚ ᱞᱟᱹᱭᱮᱜᱼᱟ᱾ ᱚᱠᱟ ᱥᱮᱨᱮᱧ ᱤᱧ ᱢᱮᱛᱟᱜ ᱵᱤᱱᱟ, ᱚᱱᱟ ᱥᱮᱨᱮᱧ ᱜᱮ᱾ ᱚᱱᱮᱧ ᱢᱮᱛᱟᱜ ᱵᱚᱱ ᱫᱚ᱾ ᱟᱪᱪᱷᱟ, ᱵᱚᱱᱫᱚᱭ ᱵᱤᱱ ᱟᱹᱵᱤᱱᱟᱜ᱾ ᱟᱹᱵᱤᱱ ᱥᱩᱫᱷᱩ ᱛᱮᱞᱟᱭ ᱵᱤᱱ ᱠᱟᱹᱡ ᱪᱩᱞᱩᱝ᱾ ᱢᱟ᱾ ᱟᱭᱳ᱾ ᱦᱮᱸ? ᱟᱨ ᱵᱟᱲᱟᱭ ᱡᱟᱪᱪᱷᱮ ᱱᱟ᱾ ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚᱣᱟ᱾ ᱚᱱᱟ ᱥᱮᱨᱮᱧ ᱦᱩᱭᱩᱜᱼᱟ ᱛᱚ? ᱞᱟᱹᱭ ᱛᱟᱵᱚ ᱯᱮ, ᱛᱤᱱᱟᱹᱜ ᱟᱸᱴ ᱴᱷᱤᱠ ᱞᱮ ᱠᱚᱨᱟᱣ ᱫᱟᱲᱮᱭᱟᱜ ᱠᱟᱱᱟ ᱱᱟᱜ᱾ ᱵᱟᱞᱮ ᱫᱟᱲᱮᱭᱟᱜ ᱜᱮᱭᱟ, ᱛᱟᱣ ᱢᱟᱱᱮ ᱪᱮᱥᱴᱟᱭᱟ ᱞᱮ᱾ ᱦᱳᱭ᱾ ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚᱣᱟ᱾ ᱥᱤᱸᱜᱟᱹᱲ ᱥᱟᱶᱛᱮ ᱱᱟᱭᱠᱮ ᱨᱟᱪᱟ ᱫᱮᱵᱚᱱ ᱫᱩᱲᱩᱵᱟ᱾ ᱚᱱᱟ, ᱦᱮᱸ? ᱵᱟᱦᱟ ᱮᱱᱮᱡ ᱥᱮᱨᱮᱧ᱾ ᱵᱟᱹᱧ ᱫᱟᱲᱮᱭᱟᱜ ᱜᱮᱭᱟ, ᱛᱟᱣ ᱢᱟᱱᱮ ᱪᱤᱠᱟᱹᱧ ᱫᱟᱲᱮᱭᱟᱜ ᱠᱟᱱᱟ, ᱚᱱᱠᱟ ᱜᱤᱧ ᱥᱮᱨᱮᱧ ᱠᱟᱜ ᱠᱟᱱᱟ᱾ ᱥᱟᱹᱜᱩᱱ ᱦᱮᱢᱵᱨᱚᱢ, thank you. ᱟᱨ ᱢᱤᱫᱴᱮᱱ ᱢᱮᱱᱟᱜᱼᱟ ᱥᱮ ᱟᱯᱮ? ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ, ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ, ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ, ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ, ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ, ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ, ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱛᱮᱞᱟᱭ ᱵᱤᱱ ᱥᱮ, ᱡᱟᱥᱴ ᱛᱮᱞᱟᱭ ᱵᱤᱱ, ᱛᱟᱦᱚᱞᱮ ᱠᱷᱟᱱ ᱜᱮ ᱦᱩᱭᱩᱜᱼᱟ᱾ ᱪᱮᱫ ᱢᱮᱛᱟᱭ ᱠᱟᱱᱟ? Once more. Thank you, nice song. ᱵᱟᱡᱟᱨ ᱫᱤᱥᱚᱢ, thank you. ᱵᱟᱹᱧ ᱵᱟᱲᱟᱭᱟ ᱱᱟᱜ, ᱛᱮᱦᱮᱧ ᱫᱚ ᱠᱟᱹᱴᱤᱡ ᱢᱟᱹᱭ ᱛᱟᱠᱚ ᱥᱟᱞᱟᱜ ᱢᱤᱱᱟᱹᱧᱟ, ᱛᱚ ᱚᱱᱟ ᱠᱷᱟᱹᱛᱤᱨ ᱠᱟᱹᱴᱤᱡ ᱱᱟᱜ, ᱢᱟᱱᱮ, ᱪᱮᱨᱦᱟ ᱥᱟᱺᱦᱤᱡ ᱠᱟᱹᱴᱤᱡ ᱞᱟᱹᱭᱟ ᱠᱚ ᱥᱮ, ᱢᱤᱫ ᱥᱟᱶᱛᱮ ᱠᱟᱹᱴᱤᱡ ᱮᱢ ᱥᱮᱨᱮᱧᱟ, ᱠᱟᱹᱴᱤᱡ ᱨᱟᱹᱥᱠᱟᱹ ᱵᱩᱡᱷᱟᱹᱜᱼᱟ, ᱟᱨ ᱛᱮᱞᱟ ᱦᱚᱸ ᱛᱮᱞᱟ ᱟᱠᱚ, ᱟᱹᱰᱤ ᱱᱟᱯᱟᱭ ᱵᱩᱡᱷᱟᱹᱜᱼᱟ᱾ ᱥᱟᱹᱜᱩᱱ ᱦᱮᱢᱵᱨᱚᱢ, ᱤᱧ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ ᱱᱟ᱾ ᱟᱨ ᱤᱧᱟᱹᱜ, ᱢᱟᱱᱮ, ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱟᱨ ᱛᱮᱦᱮᱧ ᱚᱱᱟ ᱥᱟᱣᱩᱱᱰ ᱠᱚᱢ ᱯᱮ, ᱚᱱᱟ ᱥᱟᱣᱩᱱᱰ ᱠᱚᱢ ᱛᱟᱵᱚ ᱯᱮ᱾ ᱥᱟᱣᱩᱱᱰ ᱠᱚᱢ ᱢᱮ᱾ ᱦᱳᱭ᱾ ᱵᱟᱝ ᱠᱟᱱᱟ ᱠᱚ᱾ কি গান মামা করতে। ᱠᱚᱢᱮᱰᱤ ᱥᱴᱮᱴᱟᱥ ᱡᱚᱦᱟᱨ ᱜᱮ, ᱮᱥ ᱠᱮ ᱢᱩᱨᱢᱩ ᱡᱚᱦᱟᱨ ᱜᱮ, ᱞᱟᱹᱭ ᱛᱟᱵᱚ ᱯᱮ᱾ ᱩᱯᱨᱩᱢ ᱞᱟᱹᱭ ᱛᱟᱠᱚ ᱢᱮ᱾ ᱟᱪᱪᱷᱟ, ᱟᱪᱪᱷᱟ, ᱞᱟᱹᱭ ᱢᱮ, ᱱᱩᱭ ᱫᱚ ᱦᱩᱭᱩᱜ ᱠᱟᱱᱟ ᱱᱚᱛᱮ, ᱮᱭ, ᱦᱮᱸ᱾ ᱞᱟᱹᱭ ᱢᱮ, ᱱᱩᱭ ᱫᱚ ᱦᱩᱭᱩᱜ ᱠᱟᱱᱟ, ᱧᱩᱛᱩᱢ ᱪᱮᱫ ᱛᱟᱢ? ᱯᱨᱤᱭᱟᱝᱠᱟ ᱦᱟᱸᱥᱫᱟ᱾ ᱯᱷᱮᱥ ᱠᱟᱹᱴᱤᱡ ᱫᱮᱠᱷᱟᱣ ᱢᱮ, ᱵᱟᱠᱚ ᱧᱮᱞ ᱟᱠᱟᱫ ᱢᱮ᱾ ᱯᱨᱤᱭᱟᱝᱠᱟ ᱦᱟᱸᱥᱫᱟ᱾ ᱟᱪᱪᱷᱟ, ᱱᱩᱭ ᱫᱚ ᱦᱩᱭᱩᱜ ᱠᱟᱱᱟ ᱦᱟᱛᱚᱢᱤᱡ ᱠᱟᱱᱟᱭ, ᱟᱨ ᱱᱩᱭ ᱫᱚ ᱢᱤᱫᱴᱟᱝ ᱠᱟᱠᱟ ᱦᱚᱲᱤᱡ᱾ ᱟᱢᱟᱜ ᱧᱩᱛᱩᱢ ᱞᱟᱹᱭ ᱢᱮ᱾ ᱥᱟᱵᱤᱛᱨᱤ ᱢᱩᱨᱢᱩ᱾ ᱥᱟᱵᱤᱛᱨᱤ ᱢᱩᱨᱢᱩ᱾ ᱚᱠᱟ ᱠᱞᱟᱥ? 9᱾ ᱟᱨ ᱟᱢ ᱫᱚ ᱵᱷᱟᱜᱽᱱᱤ? ᱯᱨᱤᱭᱟ᱾ ᱯᱨᱤᱭᱟ᱾ ᱯᱨᱤᱭᱟ ᱪᱤᱞᱤ ᱠᱟᱱᱟ? ᱦᱮᱢᱵᱨᱚᱢ᱾ ᱯᱨᱤᱭᱟ ᱦᱮᱢᱵᱨᱚᱢ᱾ ᱛᱤᱱᱟᱹᱜ ᱠᱞᱟᱥ ᱨᱮᱢ ᱥᱴᱟᱰᱤᱭᱟ? 11 ᱨᱮ᱾ ᱱᱩᱠᱩ ᱫᱚ ᱡᱷᱚᱛᱚ ᱡᱩᱱᱤᱭᱟᱨ ᱜᱮᱭᱟ ᱠᱚ ᱵᱚᱦᱩᱛ ᱜᱮ, ᱟᱨ ᱡᱷᱚᱛᱚ ᱥᱴᱟᱰᱤᱭᱮᱫᱼᱟ ᱠᱚ ᱱᱩᱠᱩ ᱛᱟᱠᱚ ᱧᱩᱛᱩᱢ᱾ ᱟᱪᱪᱷᱟ, ᱥᱟᱜᱮᱱ, ᱟᱹᱰᱤ ᱱᱟᱯᱟᱭ᱾ ᱢᱟᱛᱟᱞ ᱠᱚᱲᱟ ᱡᱚᱦᱟᱨ᱾ ᱥᱟᱨᱡᱚᱢ ᱵᱟᱦᱟ᱾ ᱱᱚᱣᱟ ᱥᱮᱨᱮᱧ ᱫᱚ ᱵᱟᱨ ᱦᱚᱲ ᱛᱮᱜᱮᱧ ᱪᱟᱹᱞᱩ ᱟᱠᱟᱫᱟ ᱱᱤᱛᱚᱜ᱾ ᱵᱚᱦᱚᱜ ᱮ ᱠᱷᱟᱨᱟᱯ ᱛᱟᱹᱠᱤᱱ ᱱᱩᱭ ᱫᱚ᱾ ᱦᱟᱹᱱᱤ ᱪᱟᱹᱞᱩ ᱵᱟᱨ ᱦᱚᱲ ᱛᱮᱜᱮᱧ ᱪᱟᱹᱞᱩ ᱟᱠᱟᱫᱟ᱾ ᱟᱹᱭᱩᱵ ᱦᱟᱛᱟᱲ ᱠᱟᱱᱟ᱾ ᱟᱹᱭᱩᱵ ᱟᱠᱟᱱᱟ᱾ ᱟᱞᱚᱵᱤᱱ ᱠᱷᱟᱹᱯᱟᱹᱨᱤᱜᱼᱟ᱾ ᱟᱪᱪᱷᱟ᱾ ᱫᱮ ᱜᱚᱸᱥᱟᱭ ᱞᱤᱴᱟᱹ ᱢᱚᱨᱮ ᱢᱤᱫᱴᱮᱱ ᱢᱮᱱᱟᱜᱼᱟ ᱥᱮ? ᱟᱪᱪᱷᱟ, ᱞᱟᱞ ᱥᱚᱨᱮᱱ, ᱟᱹᱰᱤ ᱟᱹᱰᱤ ᱥᱟᱨᱦᱟᱣ᱾ कुछ ज़्यादा ही प्यारा है। ᱟᱪᱪᱷᱟ, ᱟᱪᱪᱷᱟ᱾ Thank you. ᱤᱧᱟᱹᱜ ᱜᱟᱹᱰᱤ ᱦᱮᱡ ᱞᱮᱱᱠᱷᱟᱱ ᱜᱮ ᱚᱲᱟᱜ ᱪᱟᱞᱟᱜ ᱦᱩᱭᱩᱜᱼᱟ᱾ ᱪᱮᱫᱟᱜ? ᱤᱧ ᱫᱩᱧ ᱪᱟᱞᱟᱜᱼᱟ᱾ ᱥᱩᱠᱞᱟᱞ, ᱡᱚᱦᱟᱨ ᱜᱮ᱾ ᱱᱩᱭ ᱴᱷᱟᱯᱟᱝ ᱴᱷᱩᱯᱩᱝ ᱠᱤᱱ ᱪᱟᱹᱞᱩ ᱠᱮᱜᱼᱟ᱾ ᱦᱟᱱᱮ ᱞᱤᱯᱥᱤᱝ ᱜᱮ ᱵᱷᱟᱜᱮ ᱴᱷᱤᱠ ᱵᱟᱹᱵᱤᱱ ᱜᱟᱱ ᱫᱟᱲᱮᱭᱟᱜ ᱠᱟᱱᱟ, ᱨᱤᱞᱥ ᱪᱤᱠᱟᱹ ᱛᱮᱵᱤᱱ ᱛᱮᱭᱟᱨᱟ? ᱨᱤᱞᱥ ᱠᱚᱫᱚ ᱞᱤᱧ ᱫᱟᱲᱮᱭᱟᱜ ᱜᱮᱭᱟ᱾ ᱦᱮᱸ? ᱨᱤᱞᱥ ᱠᱚᱫᱚ ᱞᱤᱧ ᱫᱟᱲᱮᱭᱟᱜ ᱜᱮᱭᱟ, ᱚᱱᱟ ᱛᱮ ᱫᱟᱲᱮᱭᱟᱜ ᱜᱮᱭᱟ᱾ ᱪᱚᱞᱚ ᱫᱩᱥᱴᱩ᱾ ᱫᱩᱥᱴᱩ᱾ ᱛᱟᱢ ᱚᱠᱚᱭ ᱵᱟᱦᱟ ᱠᱚ ᱧᱮᱞ ᱧᱟᱢᱮᱫᱼᱟ? ᱦᱚᱲ ᱵᱚᱸᱜᱟ ᱥᱮᱨᱮᱧ ᱠᱚ ᱯᱟᱸᱡᱟᱭᱮᱫᱼᱟ, ᱩᱱᱤ ᱛᱟᱢ ᱩᱯᱟᱹᱞ ᱵᱟᱦᱟ ᱠᱮᱫ ᱛᱟᱭᱟᱭ᱾ ᱩᱯᱟᱹᱞ ᱵᱟᱦᱟᱜ ᱠᱟᱱᱟ, ᱟᱢ ᱫᱚ ᱪᱮᱫ ᱵᱟᱦᱟ ᱠᱚ ᱞᱟᱹᱭ ᱜᱮᱭᱟ ᱫᱤ ᱚᱱᱟᱴᱟᱜ? ᱪᱮᱫ ᱵᱟᱦᱟ? ᱪᱮᱫ ᱵᱟᱦᱟ ᱠᱚ ᱞᱟᱹᱭ ᱜᱮᱭᱟ? ᱚᱠᱟ ᱵᱟᱦᱟ? আরে যেটা পড়েছে। এটা জুঁই, জুঁই, বেল ফুল। না, না, গোলাপি কালার যেটা পড়েছে। ও, ওটা সূর্যমুখী, ওটা ইয়ে বলে, আমি ডালিয়া না, ডালিয়া তো। ডালিয়া ফুলের বড় গাছ কবে? ওটাকে সূর্যমুখীর মতো দেখতে, কিন্তু অ্যাকচুয়ালি ওটা সূর্যমুখী নয়, সানফ্লাওয়ার নয় ওটা। ᱪᱮᱫ ᱯᱮ ᱪᱤᱠᱟᱹᱭᱮᱫᱟ? ᱢᱟᱛᱟᱞ ᱠᱚᱨᱮ ᱱᱚᱜᱼᱚᱭ ᱛᱟᱨᱟ ᱛᱮᱦᱮᱧ ᱫᱚ ᱠᱟᱹᱴᱤᱡ ᱢᱚᱥᱛᱤ ᱨᱮ ᱢᱮᱱᱟᱜ ᱞᱮᱭᱟ, ᱡᱟ ᱵᱟᱦᱟ ᱵᱚᱸᱜᱟ ᱦᱩᱭᱩᱜ ᱠᱟᱱᱟ ᱱᱟᱜ ᱦᱟᱛᱚᱢ ᱛᱟᱠᱚ ᱴᱷᱮᱱ᱾ पुष्पराज नाम सुंदर, फ्लावर सुंदर। पुष्पराज को सुंदर, फ्लावर। ᱟᱨ ᱮᱠ ᱵᱟᱨ ᱦᱳ ᱡᱟᱭ, ᱟᱨ ᱮᱠ ᱵᱟᱨ᱾ ᱟᱪᱪᱷᱟ, ᱢᱟ ᱟᱨ ᱢᱤᱫ ᱫᱷᱟᱣ ᱚᱱᱟ ᱥᱮᱨᱮᱧ ᱵᱚᱱ ᱥᱮᱨᱮᱧᱟ, ᱦᱮᱸ? ᱚᱱᱮ ᱱᱟ, ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚᱣᱟ, ᱚᱱᱟ, ᱦᱮᱸ? ᱢᱟᱱᱮ ᱢᱤᱫᱴᱟᱝ ᱵᱟᱨᱭᱟ ᱵᱤᱴ ᱦᱩᱭᱩᱜᱼᱟ, ᱢᱤᱫᱴᱟᱝ ᱵᱤᱴ ᱦᱩᱭᱩᱜᱼᱟ᱾ ᱱᱚᱣᱟ ᱚᱠᱚᱭ ᱢᱮ? ᱦᱮᱸ, ᱞᱟᱹᱭ ᱢᱮ᱾ ᱢᱤᱫᱴᱟᱝ ᱦᱩᱭᱩᱜᱼᱟ, ᱵᱟᱨᱭᱟ ᱦᱩᱭᱩᱜᱼᱟ, ᱴᱷᱤᱠ ᱟᱪᱷᱮ? ᱵᱟᱨ ᱫᱷᱟᱣ ᱠᱟᱛᱮ ᱦᱩᱭᱩᱜᱼᱟ, ᱵᱟᱨ ᱫᱷᱟᱣ ᱠᱟᱛᱮ ᱦᱩᱭᱩᱜᱼᱟ᱾ ᱢᱤᱫᱴᱟᱝ ᱜᱮ ᱵᱟᱨ ᱫᱷᱟᱣ ᱠᱟᱛᱮ? ᱦᱮᱸ, ᱢᱤᱫᱴᱟᱝ ᱜᱮ ᱵᱟᱨ ᱫᱷᱟᱣ ᱦᱩᱭᱩᱜᱼᱟ ᱯᱩᱭᱞᱩ, ᱛᱟᱨᱯᱚᱨ ᱟᱵᱟᱨ ᱨᱤᱴᱟᱨᱱ ᱦᱩᱭᱩᱜᱼᱟ᱾ ᱚᱱᱟ ᱜᱮ ᱰᱚᱵᱚᱞ ᱰᱚᱵᱚᱞ ᱦᱩᱭᱩᱜᱼᱟ᱾ ᱪᱚᱞᱚ, ᱦᱮᱸ? ᱦᱳᱭ, ᱫᱩᱥᱴᱩ᱾ ᱳᱭ, ᱞᱚᱵᱚᱨᱚᱜ ᱠᱟᱱᱟᱭ᱾ ᱦᱩᱰᱩᱨ ᱵᱤᱡᱽᱞᱤ ᱛᱟᱭᱚᱢ᱾ ᱦᱟᱯᱮ᱾ ᱪᱚᱞᱚ, ᱪᱚᱞᱚ, ᱥᱴᱟᱨᱴ᱾ ᱯᱩᱭᱞᱩ, ᱟᱪᱪᱷᱟ, ᱪᱚᱞᱚ᱾ ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚᱣᱟ᱾ ᱯᱩᱭᱞᱩ ᱢᱟᱦᱟ ᱵᱚᱸᱜᱟ ᱵᱩᱨᱩ ᱵᱚᱱ ᱩᱢ ᱱᱟᱲᱠᱟ ᱠᱚᱣᱟ᱾ ᱥᱟᱺᱜᱤᱧ ᱥᱟᱶᱛᱮ ᱱᱟᱭᱠᱮ ᱨᱟᱪᱟ ᱛᱮᱵᱚᱱ ᱫᱩᱲᱩᱵᱼᱟ᱾ ᱥᱟᱺᱜᱤᱧ ᱥᱟᱶᱛᱮ ᱛᱟᱠᱞᱟ ᱠᱚ᱾ ᱦᱳᱭ᱾ ᱦᱳᱭ᱾ ᱛᱩᱨ ᱢᱟᱱᱰᱤ ᱡᱚᱦᱟᱨ ᱜᱮ᱾ ᱟᱞᱚᱯᱮ ᱞᱟᱸᱫᱟ ᱟᱞᱮᱭᱟ ᱥᱮ᱾ ᱦᱮᱸ, ᱥᱤᱝᱜᱤᱝ᱾ ᱫᱟᱫᱟ ᱠᱚ ᱞᱟᱹᱭ ᱫᱟ᱾ ᱯᱨᱤᱭᱟᱝᱠᱟ ᱠᱟ ᱵᱷᱚᱭᱮᱥ᱾ ᱪᱮᱥᱴᱟ ᱨᱮᱜᱮ ᱢᱮᱱᱟᱜ ᱞᱮᱭᱟ᱾ ᱤᱭᱩᱱᱤᱠ᱾ ᱟᱢᱟᱜ ᱵᱷᱚᱭᱮᱥ ᱡᱚᱛᱚ ᱠᱷᱚᱱ ᱤᱭᱩᱱᱤᱠ ᱜᱮᱭᱟ᱾ ᱞᱟᱞ ᱥᱚᱨᱮᱱᱮ ᱞᱟᱹᱭᱮᱜᱼᱟ᱾ ᱦᱟᱭ ᱵᱷᱚᱜᱚᱵᱟᱱ, ᱤᱧᱟᱹᱜ ᱢᱟᱱᱮ ᱨᱚᱲ ᱛᱮ ᱪᱮᱫᱟᱜ ᱡᱚᱛᱚ ᱨᱚᱠᱚᱢ᱾ ᱵᱤᱥᱱᱩ ᱠᱤᱥᱠᱩ ᱡᱚᱦᱟᱨ ᱜᱮ᱾ ᱟᱨ ᱢᱤᱫᱴᱮᱱ ᱥᱮᱨᱮᱧ, ᱟᱵᱚ ᱫᱚᱵᱚᱱ ᱵᱟᱦᱟᱭᱟ᱾ ᱪᱚᱞᱚ, ᱚᱱᱟ ᱥᱮᱨᱮᱧ᱾ ᱟᱪᱪᱷᱟ, ᱱᱤᱭᱟᱹ ᱜᱟᱱᱚᱜᱼᱟ᱾ ᱪᱚᱞᱚ, ᱨᱮᱰᱤ? ᱦᱤᱡᱩᱜ ᱯᱮ᱾ ᱢᱩᱥᱟᱹᱨ ᱱᱚᱛᱮ ᱟᱹᱜᱩᱭ ᱵᱤᱱ, ᱵᱟᱹᱧ ᱧᱮᱞ ᱫᱟᱲᱮᱭᱟᱜ ᱠᱟᱱᱟ᱾ ᱢᱟᱜᱽ ᱵᱚᱸᱜᱟ ᱫᱚ ᱵᱟᱝ᱾ ᱢᱟᱜᱽ ᱵᱚᱸᱜᱟ, ᱯᱷᱟᱹᱜᱩᱱ ᱵᱚᱸᱜᱟ, ᱪᱟᱹᱛ ᱟᱵᱚ ᱫᱚᱵᱚᱱ ᱵᱟᱦᱟᱭᱟ, ᱦᱮᱸ? ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ᱾ ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ᱾ ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ᱾ ᱟᱵᱚ ᱫᱚᱵᱚᱱ ᱵᱟᱦᱟᱭᱟ ᱥᱟᱹᱨᱤ ᱥᱟᱨᱡᱚᱢ ᱵᱟᱦᱟ᱾ ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱮᱠᱫᱚᱢ ᱡᱷᱚᱛᱚ ᱦᱚᱲᱤᱧ ᱢᱤᱫᱴᱟᱝ ᱢᱤᱫᱴᱟᱝ ᱜᱤᱫᱽᱨᱟᱹ ᱚᱵᱚᱥᱥᱳᱭ᱾ ᱛᱷᱤᱨ ᱠᱟᱱᱟ ᱫᱚ ᱵᱟᱞᱮ ᱛᱷᱮᱢᱵᱚ ᱠᱟᱱᱟ᱾ ᱵᱟᱝ ᱠᱷᱩᱞᱟᱹᱜᱼᱟ᱾ ᱫᱟᱜ ᱛᱷᱤᱨ ᱠᱟᱱᱟ ᱵᱟᱞᱮ, ᱫᱟᱜ ᱛᱷᱮᱢᱵᱚ ᱠᱟᱱᱟ᱾ ᱦᱟᱹᱱᱤ ᱯᱨᱤᱭᱟ᱾ ᱛᱷᱮᱢᱵᱚ ᱠᱟᱱᱟ᱾ ᱢᱤᱥᱴᱮᱠ ᱦᱩᱭᱱᱟ ᱵᱟ? Thank you so much, sir. ᱫᱟᱫᱟ ᱴᱷᱮᱱ, ᱟᱹᱰᱤ ᱟᱹᱰᱤ ᱥᱟᱨᱦᱟᱣ᱾ ᱫᱟᱫᱟ ᱯᱷᱳᱱ ᱧᱮᱞ ᱢᱮ ᱫᱚ᱾ ᱪᱟᱜ ᱢᱮ ᱫᱚ᱾ ᱵᱟᱵᱟ ᱯᱷᱳᱱ ᱧᱮᱞ ᱢᱮ᱾ ᱳᱠᱮ᱾ ᱞᱟᱞ ᱥᱚᱨᱮᱱ, ᱥᱚᱨᱤ, ᱢᱚᱱᱢᱳᱦᱚᱱ, ᱡᱚᱦᱟᱨ ᱜᱮ᱾ ᱢᱟ ᱥᱮ᱾ ᱵᱟᱵᱟ ᱨᱮ, ᱱᱚᱣᱟ ᱫᱚ ᱟᱹᱰᱤ ᱠᱷᱟᱨᱟᱯ ᱜᱮ ᱧᱮᱞᱚᱜ ᱠᱟᱱᱟ, ᱚᱛᱮ ᱞᱟᱹᱭᱮᱜᱼᱟ ᱠᱚ᱾ ᱪᱮᱦᱨᱟ ᱧᱮᱞᱚᱜ ᱠᱟᱱ ᱛᱮ᱾ সামনের দিক দিয়ে ভালো লাগছে। হ্যাঁ? সামনের দিক দিয়ে ভালো লাগছে। কিন্তু এই, চুপ। এর কাছে আমার বাচ্চা টাচ্চা হবে, আমি তোমাকে দিয়ে দেবো। ᱩᱥᱠᱮ ᱵᱟᱫ᱾ ᱤᱧ ᱠᱷᱚᱡ ᱡᱟᱹᱥᱛᱤ ᱜᱮ ᱨᱚᱲ ᱜᱮᱭᱟ᱾ ᱦᱳᱭ, ᱦᱳᱭ, ᱱᱚᱣᱟ ᱫᱚ ᱥᱟᱹᱨᱤ ᱜᱮ᱾ ᱯᱷᱚᱴᱚᱨ, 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 ᱯᱷᱚᱴᱚᱨ ᱜᱮ᱾ ᱦᱳᱭ, ᱱᱚᱣᱟ ᱫᱚ ᱥᱟᱹᱨᱤ ᱠᱟᱛᱷᱟ ᱜᱮ, ᱱᱩᱭ ᱠᱟᱹᱴᱤᱡ ᱯᱷᱚᱴᱚᱨ ᱯᱷᱚᱴᱚᱨᱚᱜ ᱜᱮ ᱛᱟᱞᱮᱭᱟᱭ᱾ তোমার থেকে বেশি আমি জানো। Thank you. ঠিক আছে। ᱚᱠᱚᱭᱟᱜ ᱯᱷᱳᱱ ᱴᱤᱡ ᱴᱤᱡᱚᱜ ᱠᱟᱱᱟ? ᱴᱤᱡ ᱴᱤᱡ ᱮ ᱩᱱᱤ᱾ ᱵᱟᱝ, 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 ᱵᱟᱝ᱾ ᱛᱟᱦᱚᱞᱮ ᱨᱚᱲ ᱠᱟᱛᱷᱟ ᱞᱟᱹᱭ ᱠᱟᱱᱟ᱾ ᱳᱠᱮ, thank you, Michael. ᱚᱠᱚᱭ ᱠᱩᱲᱤ ᱫᱚᱭ ᱩᱥᱠᱟ ᱵᱷᱤ ᱠᱮᱢᱮᱨᱟ ᱯᱮ ᱞᱮ ᱞᱳ᱾ ᱪᱮᱫ? ᱩᱥᱠᱟ ᱵᱷᱤ, ᱚᱠᱚᱭ ᱠᱩᱞᱤ ᱫᱟᱭ? ᱩᱥᱠᱟ ᱵᱷᱤ ᱠᱮᱢᱮᱨᱟ ᱯᱮ᱾ ᱮᱭ ᱜᱚ, ᱜᱚᱡ ᱠᱤᱫᱤᱧᱟᱭ᱾ ᱱᱩᱜᱼᱩᱭ᱾ ᱤᱱᱟ, ᱤᱱᱟ, ᱚᱠᱟᱨᱮᱢ ᱵᱚᱞᱚ? ᱛᱚᱛᱞᱟ ᱦᱮ ᱠᱭᱟ? ᱛᱟᱦᱞᱮ ᱦᱚᱯᱚᱱ ᱵᱟᱹᱵᱩ ᱛᱟᱞᱮ᱾ ᱩᱯᱷ, ᱟᱹᱰᱤ ᱡᱳᱨ ᱵᱟᱡᱟᱣ ᱠᱟᱱ ᱛᱟᱞᱮᱭᱟ᱾ ᱛᱚᱛᱞᱟ᱾ ᱱᱚᱰᱮ ᱧᱮᱞᱚᱜ ᱥᱮ᱾ ᱜᱤᱫᱽᱨᱟᱹ ᱮᱛᱚ ᱨᱟᱜ ᱠᱮᱫᱟ, ᱵᱟᱲᱟᱭᱟ ᱯᱮ, ᱟᱹᱰᱤ ᱵᱚᱫᱢᱟᱥ ᱜᱤᱫᱽᱨᱟᱹ ᱠᱟᱱᱟᱭ᱾ ᱟᱹᱰᱤ ᱠᱷᱮᱯᱟ ᱜᱤᱫᱽᱨᱟᱹ ᱠᱟᱱᱟᱭ᱾ ᱞᱟᱹᱭ ᱢᱮ᱾ ᱟᱪᱪᱷᱟ, ᱟᱞᱚ ᱥᱟᱵᱮᱧᱟ ᱥᱮ᱾ ᱟᱹᱰᱤ ᱯᱚᱪᱟ ᱜᱤᱫᱽᱨᱟᱹ ᱠᱟᱱᱟᱭ ᱵᱟᱝ? ᱧᱮᱞ ᱢᱮ, ᱧᱮᱞ ᱢᱮ, ᱧᱮᱞ ᱢᱮ᱾ ᱤᱫᱤᱭᱮ ᱠᱟᱱ ᱛᱟᱭᱟ᱾ ᱠᱷᱟᱹᱞᱤ ᱠᱷᱟᱹᱞᱤᱱᱟᱜ ᱜᱮ ᱫᱟᱞᱤᱧᱟ, ᱵᱤᱱᱟᱹ ᱫᱳᱥ ᱛᱮᱜᱮ ᱫᱟᱞᱤᱧᱟ᱾ ᱮᱢᱟᱜ ᱠᱚ ᱛᱚ᱾ ᱵᱟᱪᱪᱟ ᱠᱟᱱᱟᱢ, ᱪᱮᱫ ᱠᱟᱧ ᱡᱟᱦᱟᱸ ᱜᱮᱯᱮ ᱪᱤᱠᱟᱹ ᱠᱮᱫ, ᱥᱚᱵ᱾ ᱚ, ᱧᱮᱞ ᱢᱮ ᱵᱷᱟᱭ᱾ ᱱᱚᱰᱮ ᱪᱮᱫ ᱯᱮ ᱪᱤᱠᱟᱹ ᱠᱮᱜᱼᱟ ᱟᱯᱮ? ᱟᱯᱮ ᱪᱮᱫ ᱯᱮ ᱪᱤᱠᱟᱹ? ᱫᱟᱫᱟ ᱴᱷᱤᱠ ᱛᱟᱭᱟ᱾ ᱫᱟᱫᱟ ᱴᱷᱤᱠ ᱛᱟᱭᱟ᱾ ᱵᱟᱹᱵᱩ ᱨᱮ ᱦᱟᱯᱟ ᱟᱹᱜᱩ ᱫᱚ ᱡᱚᱛᱚ ᱦᱚᱲᱮᱢ ᱱᱚᱣᱟᱢ ᱫᱟᱞ ᱫᱟᱞ ᱛᱮᱢ ᱥᱟᱢᱴᱟᱣ ᱦᱚᱪᱚ, ᱟᱴᱚᱠ ᱦᱚᱪᱚ ᱠᱚᱣᱟ᱾ ᱟᱪᱪᱷᱟ, ᱛᱮᱦᱮᱧ ᱫᱚ ᱪᱚᱞᱚ ᱱᱤᱱᱟᱹᱜ ᱜᱮᱵᱚᱱ ᱨᱚᱯᱚᱲᱟ, ᱦᱮᱸ ᱥᱮ? ᱟᱨ ᱱᱤᱛᱚᱜ ᱫᱚ ᱪᱚᱞᱚ, ᱴᱟᱴᱟ ᱠᱚᱨᱮ ᱫᱚ᱾ ᱴᱟᱴᱟ, ᱵᱟᱭ ᱵᱟᱭ᱾ ᱚᱱᱱᱚ ᱫᱤᱱ ᱫᱚ ᱵᱟᱝᱟ, ᱨᱟᱛ ᱮᱱᱮᱡ ᱨᱮ, ᱨᱟᱛ ᱮᱱᱮᱡ ᱨᱮ᱾ ᱨᱟᱛ, ᱦᱮᱸ, ᱨᱟᱛ ᱮᱱᱮᱡ ᱛᱮ ᱟᱥᱵᱮ ᱛᱚ, ᱡᱟᱵᱤ 12 ᱛᱟᱹᱨᱤᱠᱷ ᱠᱮ ᱯᱷᱟᱝᱥᱚᱱ ᱦᱚᱵᱮ᱾ কোথায় হবে, কোথায় হবে? আমাদের বাড়ির ওখানে। তোদের বাড়ির ওখানে? 12 তারিখ। এই আসছে 12 তারিখ। কি বারে? ᱥᱚᱲᱮᱢ ᱡᱚᱢ ᱠᱟᱜᱼᱟ? ᱥᱚᱲᱮᱢ ᱡᱚᱢ ᱠᱟᱜᱼᱟ? ᱡᱚᱢ ᱠᱟᱜᱼᱟ? ᱟᱢ ᱫᱚ ᱥᱟᱱᱛᱟᱲ ᱨᱚᱲ ᱵᱟᱢ ᱵᱩᱡᱷᱟᱹᱣ ᱜᱮᱭᱟ? বুঝি। ᱟᱨ ᱫᱤᱠᱩ ᱛᱮ ᱪᱮᱫᱟᱜ ᱮᱢ ᱨᱚᱲᱮᱭᱟ? কথা বলতে পারি না। ᱟᱵᱟᱨᱤᱧ ᱫᱟᱞᱮᱭᱟ ᱱᱟᱦᱟᱜ ᱧᱮᱞᱟᱢ᱾ মামা, তুই হচ্ছে ওই দিকু দিয়ে কথা বলবি না, তুই সাঁওতাল দিয়ে কথা বলবি। তুই সাঁওতাল ছেলে তো? হ্যাঁ? এরা তো দিকু। এরা দিকু? পিসি দিকু? পিসি দিকু? ᱮᱭ, ᱥᱟᱱᱛᱟᱲ ᱥᱮ? ᱩᱱᱤ ᱫᱤᱠᱩᱜ ᱠᱟᱱᱟᱭ᱾ ᱥᱟᱱᱛᱟᱲ ᱥᱮ? ᱞᱟᱹᱭ ᱫᱚ ᱱᱩᱭ ᱫᱤᱠᱩ᱾ ᱥᱟᱱᱛᱟᱲ᱾ ᱪᱚᱞᱚ, thank you, okay. ᱟᱨ ᱛᱮᱦᱮᱧ ᱫᱚ ᱱᱤᱱᱟᱹᱜ ᱴᱩᱠᱩ ᱜᱮ᱾ ᱴᱟᱴᱟ, ᱵᱟᱭ ᱵᱟᱭ᱾ ᱡᱚᱛᱚ ᱜᱮ ᱥᱩᱥᱛᱷᱚ ᱥᱟᱥᱛᱷᱚ ᱛᱟᱦᱮᱱ ᱛᱟᱵᱚᱱᱟ᱾ ᱟᱨ ᱵᱟᱝ ᱜᱟᱱᱚᱜ ᱠᱟᱱ ᱛᱟᱞᱮᱭᱟ᱾